ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱢᱟᱨᱟᱝ ᱚᱲᱟᱜ ᱛᱟᱞᱟᱨᱮ ᱵᱟᱵᱟ ᱫᱟᱹᱭᱱᱟᱭ ᱨᱚᱦᱚᱭ ᱞᱮᱫᱟ ᱡᱮᱣᱮᱫ ᱫᱟᱨᱮ ᱫᱚ᱾ ᱟᱸᱡᱚᱢ ᱠᱮᱫ ᱛᱟᱵᱚᱱᱟᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱚᱣᱟ ᱥᱟᱶᱛᱮ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱚᱵᱤ ᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱛᱟᱦᱮᱱᱟᱠᱤᱱ ᱥᱤᱛᱟᱹᱨᱟᱢ ᱵᱟᱥᱠᱮ ᱟᱨ ᱟᱞᱞᱟᱫᱤ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱚᱦᱟᱨᱟᱥᱴᱨᱚ ᱟᱨ ᱡᱷᱟᱲᱠᱷᱚᱸᱰ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱞᱮᱠᱷᱟ ᱥᱟᱶᱛᱮ ᱠᱮᱨᱟᱞᱟ ᱨᱮᱭᱟᱜ ᱳᱭᱮᱱᱟᱲ ᱟᱨ ᱢᱚᱦᱟᱨᱟᱥᱴᱨᱚ ᱨᱮᱭᱟᱜ ᱱᱟᱱᱫᱮᱫ ᱞᱳᱠᱥᱚᱵᱷᱟ ᱴᱷᱟᱶ ᱟᱨ ᱫᱤᱥᱚᱢ ᱨᱮᱭᱟᱜ 13 ᱜᱚᱴᱟᱝ ᱯᱚᱱᱚᱛ ᱨᱮ 46 ᱜᱚᱴᱟᱝ ᱵᱤᱫᱷᱟᱱ ᱥᱚᱵᱷᱟ ᱵᱟᱪᱷᱱᱟᱣ ᱨᱮᱭᱟᱜ ᱛᱮᱦᱮᱧ ᱜᱮ ᱵᱷᱳᱴ ᱞᱮᱠᱷᱟᱜ ᱠᱟᱱᱟ᱾ ᱢᱚᱦᱟᱨᱟᱥᱴᱨᱚ ᱨᱮᱫᱚ NDA ᱜᱩᱴ ᱡᱤᱛᱠᱟᱹᱨᱚᱜ ᱦᱚᱨ ᱨᱮ ᱟᱹᱰᱤ ᱛᱮᱫ ᱠᱚ ᱢᱟᱲᱟᱝ ᱟᱠᱟᱱᱟ᱾ ᱡᱷᱟᱲᱠᱷᱚᱸᱰ ᱨᱮᱫᱚ INDIA ᱜᱩᱴ ᱡᱤᱛᱠᱟᱹᱨᱚᱜ ᱦᱚᱨ ᱨᱮ ᱠᱚ ᱢᱟᱲᱟᱝ ᱟᱠᱟᱱᱟ᱾ ᱠᱮᱨᱟᱞᱟ ᱳᱭᱮᱱᱟᱲ ᱞᱳᱠᱥᱚᱵᱷᱟ ᱴᱷᱟᱶ ᱨᱮ ᱠᱚᱝᱜᱨᱮᱥ ᱯᱨᱟᱨᱛᱷᱤ ᱯᱨᱤᱭᱟᱝᱠᱟ ᱜᱟᱱᱫᱷᱤ ᱵᱚᱰᱨᱟ ᱫᱚ CPI ᱯᱨᱟᱨᱛᱷᱤ ᱠᱷᱚᱱ 4,01,000 ᱵᱷᱳᱴ ᱨᱮ ᱡᱤᱛᱠᱟᱹᱨ ᱠᱟᱛᱮ ᱢᱟᱲᱟᱝ ᱟᱠᱟᱱᱟ᱾ ᱢᱚᱦᱟᱨᱟᱥᱴᱨᱚ ᱱᱟᱱᱫᱮᱫ ᱞᱳᱠᱥᱚᱵᱷᱟ ᱴᱷᱟᱶ ᱨᱮᱱ BJP ᱯᱨᱟᱨᱛᱷᱤ ᱰᱚᱠᱴᱚᱨ SM ᱦᱟᱢᱵᱟᱨᱫᱮ ᱠᱚᱝᱜᱨᱮᱥ ᱨᱮᱱ ᱯᱨᱟᱨᱛᱷᱤ ᱠᱷᱚᱱ 13,276 ᱜᱚᱴᱟᱝ ᱵᱷᱳᱴ ᱛᱮ ᱢᱟᱲᱟᱝ ᱟᱠᱟᱱᱟ᱾ ᱩᱛᱛᱚᱨ ᱯᱨᱚᱫᱮᱥ ᱨᱮᱭᱟᱜ ᱟᱨᱮ ᱜᱚᱴᱟᱝ ᱵᱤᱫᱷᱟᱱ ᱥᱚᱵᱷᱟ ᱴᱷᱟᱶ ᱢᱩᱫᱽᱨᱮ BJP ᱫᱚ ᱛᱩᱨᱩᱭ ᱜᱚᱴᱟᱝ, ᱥᱚᱢᱟᱡᱽᱵᱟᱫᱤ ᱯᱟᱨᱴᱤ ᱫᱚ ᱵᱟᱨ ᱜᱚᱴᱟᱝ ᱟᱨ NDA ᱜᱩᱴ RLD ᱫᱚ ᱢᱤᱫᱴᱟᱝ ᱴᱷᱟᱶ ᱨᱮᱠᱚ ᱢᱟᱲᱟᱝ ᱟᱠᱟᱱᱟ᱾ ᱩᱛᱛᱚᱨᱟᱠᱷᱚᱸᱰ ᱠᱮᱫᱟᱨᱱᱟᱛᱷ ᱵᱤᱫᱷᱟᱱ ᱥᱚᱵᱷᱟ ᱴᱷᱟᱶ ᱨᱮ BJP ᱢᱟᱲᱟᱝ ᱟᱠᱟᱱᱟ᱾ ᱵᱤᱦᱟᱨ ᱨᱮᱭᱟᱜ ᱯᱩᱱ ᱜᱚᱴᱟᱝ ᱵᱤᱫᱷᱟᱱ ᱥᱚᱵᱷᱟ ᱴᱷᱟᱶ ᱨᱮ BJP ᱟᱨ JDU ᱢᱤᱫᱴᱟᱝ ᱠᱟᱛᱮ ᱴᱷᱟᱶ ᱨᱮ, RJD ᱟᱨ BSP ᱦᱚᱸ ᱢᱤᱫᱴᱟᱝ ᱠᱟᱛᱮ ᱴᱷᱟᱶ ᱨᱮᱠᱤᱱ ᱢᱟᱲᱟᱝ ᱟᱠᱟᱱᱟ᱾ ᱢᱚᱫᱷᱭᱚ ᱯᱨᱚᱫᱮᱥ ᱨᱮ BJP ᱟᱨ ᱠᱚᱝᱜᱨᱮᱥ ᱢᱤᱫᱴᱟᱝ ᱠᱟᱛᱮ ᱴᱷᱟᱶ ᱨᱮᱠᱤᱱ ᱢᱟᱲᱟᱝ ᱟᱠᱟᱱᱟ᱾ ᱪᱷᱚᱛᱛᱤᱥᱜᱚᱲ ᱨᱮᱭᱟᱜ ᱢᱤᱫᱴᱟᱝ ᱵᱤᱫᱷᱟᱱ ᱥᱚᱵᱷᱟ ᱴᱷᱟᱶ ᱨᱮ BJP ᱟᱨ ᱜᱩᱡᱽᱨᱟᱴ ᱨᱮᱭᱟᱜ ᱢᱤᱫᱴᱟᱝ ᱵᱤᱫᱷᱟᱱ ᱥᱚᱵᱷᱟ ᱴᱷᱟᱶ ᱨᱮᱫᱚ ᱠᱚᱝᱜᱨᱮᱥ ᱠᱤᱱ ᱢᱟᱲᱟᱝ ᱟᱠᱟᱱᱟ᱾ ᱟᱥᱟᱢ ᱨᱮᱭᱟᱜ ᱢᱚᱬᱮ ᱜᱚᱴᱟᱝ ᱵᱤᱫᱷᱟᱱ ᱥᱚᱵᱷᱟ ᱴᱷᱟᱶ ᱢᱩᱫᱽᱨᱮ BJP ᱫᱚ ᱯᱮ ᱜᱚᱴᱟᱝ ᱨᱮᱠᱚ ᱢᱟᱲᱟᱝ ᱟᱠᱟᱱᱟ᱾ ᱢᱚᱦᱟᱨᱟᱥᱴᱨᱚ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ BJP ᱟᱜ ᱟᱹᱭᱩᱨ ᱛᱮᱱᱟᱜ ᱢᱚᱦᱟᱭᱩᱛᱤ ᱜᱩᱴ ᱟᱹᱰᱤᱜᱟᱱ ᱵᱷᱳᱴ ᱛᱮᱠᱚ ᱡᱤᱛᱠᱟᱹᱨ ᱟᱠᱟᱱ ᱨᱮ, ᱛᱮᱦᱮᱧ ᱥᱤᱸᱜᱟᱹᱲ ᱱᱟᱣᱟ ᱫᱤᱞᱞᱤ ᱨᱮ BJP ᱯᱟᱦᱴᱟ ᱠᱷᱚᱱ BJP ᱟᱜ ᱢᱩᱲ ᱚᱯᱷᱤᱥ ᱨᱮ ᱵᱷᱳᱴ ᱡᱤᱛᱠᱟᱹᱨ ᱟᱱᱟᱜ ᱢᱤᱫ ᱯᱚᱨᱚᱵᱽ ᱯᱟᱞᱟᱣ ᱟᱠᱷᱲᱟ ᱥᱟᱯᱲᱟᱣ ᱟᱠᱟᱱᱟ᱾ ᱢᱚᱦᱟᱨᱟᱥᱴᱨᱚ ᱯᱚᱱᱚᱛ ᱨᱮ ᱡᱤᱛᱠᱟᱹᱨ ᱦᱚᱛᱮᱛᱮ BJP ᱠᱟᱹᱢᱤᱭᱟᱹ ᱠᱚᱫᱚ ᱮᱱᱮᱡ ᱥᱮᱨᱮᱧ ᱟᱨ ᱞᱟᱹᱰᱩ ᱮᱯᱮᱢ ᱪᱟᱯᱟᱞ ᱛᱟᱞᱟᱛᱮ ᱵᱷᱳᱴ ᱡᱤᱛᱠᱟᱹᱨ ᱨᱮᱱᱟᱜ ᱯᱚᱨᱚᱵᱽ ᱠᱚ ᱯᱟᱞᱟᱣ ᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱤᱸᱜᱟᱹᱲ ᱵᱮᱲᱟ ᱥᱟᱯᱲᱟᱣ ᱱᱟᱣᱟ ᱫᱤᱞᱞᱤ ᱨᱮ ᱚᱱᱟ ᱵᱷᱳᱴ ᱡᱤᱛᱠᱟᱹᱨ ᱯᱟᱞᱟᱣ ᱟᱠᱷᱲᱟ ᱨᱮ ᱯᱟᱨᱴᱤ ᱨᱮᱱ ᱠᱟᱹᱢᱤᱭᱟᱹ ᱠᱚ ᱫᱤᱥᱟᱹ ᱞᱮᱠᱪᱟᱨ ᱮ ᱮᱢᱟ ᱢᱮᱱᱛᱮ ᱵᱟᱰᱟᱭ ᱟᱠᱟᱱᱟ᱾ ᱢᱚᱦᱟᱨᱟᱥᱴᱨᱚ ᱟᱨ ᱡᱷᱟᱲᱠᱷᱚᱸᱰ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱞᱮᱠᱷᱟ ᱥᱟᱶᱛᱮ ᱯᱚᱪᱷᱤᱢ ᱵᱟᱝᱞᱟ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮᱭᱟᱜ ᱵᱷᱳᱴ ᱚᱨᱡᱚ ᱦᱚᱸ ᱛᱮᱦᱮᱧ ᱩᱪᱷᱟᱹᱱ ᱟᱠᱟᱱᱟ᱾ ᱯᱚᱱᱚᱛ ᱨᱮᱭᱟᱜ ᱥᱤᱛᱟᱭ, ᱢᱟᱫᱟᱨᱤᱦᱟᱴ, ᱱᱚᱭᱦᱟᱴᱤ, ᱦᱟᱲᱣᱟ, ᱢᱮᱫᱤᱱᱯᱩᱨ ᱟᱨ ᱛᱟᱞᱰᱟᱝᱨᱟ, ᱱᱚᱣᱟ ᱠᱚ ᱡᱷᱚᱛᱚᱢ ᱵᱤᱫᱷᱟᱱ ᱥᱚᱵᱷᱟ ᱵᱟᱪᱷᱱᱟᱣ ᱨᱮᱜᱮ ᱛᱨᱤᱱᱚᱢᱩᱞ ᱠᱚᱝᱜᱨᱮᱥ ᱨᱮᱱ ᱯᱨᱟᱨᱛᱷᱤ ᱠᱚ ᱟᱹᱰᱤ ᱜᱟᱱ ᱵᱷᱳᱴ ᱧᱟᱢ ᱠᱟᱛᱮ ᱠᱚ ᱡᱤᱛᱠᱟᱹᱨ ᱟᱠᱟᱱᱟ᱾ ᱠᱳᱪᱵᱤᱦᱟᱨ ᱡᱮᱞᱟ ᱥᱤᱛᱟᱭ ᱵᱤᱫᱷᱟᱱ ᱥᱚᱵᱷᱟ ᱴᱷᱟᱶ ᱨᱮᱱ ᱛᱨᱤᱱᱚᱢᱩᱞ ᱠᱚᱝᱜᱨᱮᱥ ᱯᱨᱟᱨᱛᱷᱤ ᱥᱚᱝᱜᱤᱛᱟ ᱨᱟᱭ 1,30,156 ᱜᱚᱴᱟᱝ ᱵᱷᱳᱴ ᱧᱟᱢ ᱠᱟᱛᱮ ᱡᱤᱛᱠᱟᱹᱨ ᱟᱠᱟᱱᱟ᱾ ᱟᱞᱤᱯᱩᱨ ᱫᱩᱣᱟᱨ ᱡᱮᱞᱟ ᱢᱟᱫᱟᱨᱤᱦᱟᱴ ᱵᱤᱫᱷᱟᱱ ᱥᱚᱵᱷᱟ ᱴᱷᱟᱶ ᱨᱮᱱ ᱛᱨᱤᱱᱚᱢᱩᱞ ᱠᱚᱝᱜᱨᱮᱥ ᱯᱨᱟᱨᱛᱷᱤ ᱡᱚᱭ ᱯᱨᱚᱠᱟᱥ ᱴᱚᱯᱯᱚ ᱫᱚ 28,000 ᱠᱷᱚᱱ ᱦᱚᱸ ᱡᱟᱹᱥᱛᱤ ᱵᱷᱳᱴ ᱧᱟᱢ ᱠᱟᱛᱮ ᱡᱤᱛᱠᱟᱹᱨ ᱟᱠᱟᱱᱟ᱾ ᱩᱛᱛᱚᱨ 24 ᱯᱚᱨᱜᱚᱱᱟ ᱡᱮᱞᱟ ᱱᱚᱭᱦᱟᱴᱤ ᱵᱤᱫᱷᱟᱱ ᱥᱚᱵᱷᱟ ᱴᱷᱟᱶ ᱨᱮ ᱛᱨᱤᱱᱚᱢᱩᱞ ᱠᱚᱝᱜᱨᱮᱥ ᱠᱷᱚᱱ ᱛᱤᱸᱜᱩ ᱞᱮᱱ ᱯᱨᱟᱨᱛᱷᱤ ᱥᱚᱱᱚᱛ ᱫᱮ ᱫᱚ 78,612 ᱜᱚᱴᱟᱝ ᱵᱷᱳᱴ ᱧᱟᱢ ᱠᱟᱛᱮ ᱡᱤᱛᱠᱟᱹᱨ ᱟᱠᱟᱱᱟ᱾ ᱚᱱᱟ ᱡᱮᱞᱟ ᱨᱮᱭᱟᱜ ᱜᱮ ᱦᱟᱲᱣᱟ ᱵᱤᱫᱷᱟᱱ ᱥᱚᱵᱷᱟ ᱴᱷᱟᱶ ᱨᱮᱦᱚᱸ ᱛᱨᱤᱱᱚᱢᱩᱞ ᱠᱚᱝᱜᱨᱮᱥ ᱯᱨᱟᱨᱛᱷᱤ ᱨᱚᱵᱤᱩᱞ ᱤᱥᱞᱟᱢ ᱮ ᱡᱤᱛᱠᱟᱹᱨ ᱟᱠᱟᱱᱟ᱾ ᱚᱱᱛᱮ ᱢᱮᱫᱤᱱᱯᱩᱨ ᱵᱤᱫᱷᱟᱱ ᱥᱚᱵᱷᱟ ᱴᱷᱟᱶ ᱨᱮᱱ ᱛᱨᱤᱱᱚᱢᱩᱞ ᱠᱚᱝᱜᱨᱮᱥ ᱯᱨᱟᱨᱛᱷᱤ ᱥᱩᱡᱚᱭ ᱦᱟᱡᱨᱟ ᱟᱨ ᱵᱟᱸᱠᱩᱲᱟ ᱛᱟᱞᱰᱟᱝᱨᱟ ᱵᱤᱫᱷᱟᱱ ᱥᱚᱵᱷᱟ ᱴᱷᱟᱶ ᱨᱮᱱ ᱛᱨᱤᱱᱚᱢᱩᱞ ᱠᱚᱝᱜᱨᱮᱥ ᱯᱨᱟᱨᱛᱷᱤ ᱯᱷᱟᱞᱜᱩᱱᱤ ᱥᱤᱝᱦᱚ ᱵᱟᱵᱩ ᱛᱟᱹᱠᱤᱱ ᱦᱚᱸᱠᱤᱱ ᱡᱤᱛᱠᱟᱹᱨ ᱟᱠᱟᱱᱟ᱾ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮ ᱛᱨᱤᱱᱚᱢᱩᱞ ᱠᱚᱝᱜᱨᱮᱥ ᱨᱮᱱ ᱯᱨᱟᱨᱛᱷᱤ ᱠᱚᱠᱚ ᱡᱤᱛᱠᱟᱹᱨ ᱟᱠᱟᱱ ᱨᱮ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱫᱚ ᱯᱚᱱᱚᱛ ᱨᱮᱱ ᱢᱟᱹᱱᱢᱤ ᱥᱟᱨᱦᱟᱣ ᱟᱨ ᱮ ᱡᱚᱦᱟᱨ ᱟᱠᱟᱫ ᱠᱚᱣᱟ᱾ ᱥᱟᱢᱟᱡᱤᱭᱟᱹ ᱢᱤᱫ ᱵᱟᱨᱛᱮ ᱨᱮ ᱢᱩᱠᱷᱭᱚᱢᱚᱱᱛᱨᱤ ᱢᱮᱱ ᱟᱠᱟᱫᱟ ᱡᱮ ᱱᱮ ᱦᱚᱲ ᱠᱚᱣᱟᱜ ᱥᱟᱯᱳᱨᱴ ᱛᱮᱜᱮ ᱛᱨᱤᱱᱚᱢᱩᱞ ᱠᱚᱝᱜᱨᱮᱥ ᱦᱟᱯᱮᱱ ᱢᱟᱹᱱᱢᱤ ᱞᱟᱹᱜᱤᱫ ᱟᱨᱦᱚᱸ ᱱᱟᱯᱟᱭ ᱠᱟᱹᱢᱤᱦᱚᱨᱟ ᱥᱟᱯᱲᱟᱣ ᱨᱮ ᱩᱫᱽᱜᱟᱹᱣ ᱮ ᱧᱟᱢᱟ᱾ ᱵᱤᱨᱳᱫᱷᱤ ᱫᱚᱞ ᱠᱚ ᱨᱚᱲ ᱢᱟᱜᱟᱞ ᱠᱟᱛᱮ ᱢᱩᱠᱷᱭᱚᱢᱚᱱᱛᱨᱤ ᱢᱮᱱ ᱟᱠᱟᱫᱟ ᱡᱮ ᱛᱨᱤᱱᱚᱢᱩᱞ ᱠᱚᱝᱜᱨᱮᱥ ᱯᱟᱨᱴᱤ ᱫᱚ ᱡᱚᱢᱤᱫᱟᱨᱟᱜ ᱫᱚᱞ ᱫᱚ ᱵᱟᱝ ᱠᱟᱱᱟ, ᱢᱮᱱᱠᱷᱟᱱ ᱢᱟᱹᱱᱢᱤ ᱨᱮᱱ ᱯᱟᱦᱨᱟᱫᱟᱨ ᱞᱮᱠᱟᱛᱮ ᱠᱟᱹᱢᱤᱭᱮᱫ ᱠᱟᱱᱟ ᱟᱨ ᱱᱮ ᱦᱚᱲ ᱠᱚᱜᱮ ᱛᱨᱤᱱᱚᱢᱩᱞ ᱠᱚᱝᱜᱨᱮᱥ ᱨᱮᱱ ᱵᱷᱚᱨᱥᱟ ᱦᱚᱸ ᱠᱟᱱᱟ ᱠᱚ ᱢᱮᱱᱛᱮ ᱢᱩᱠᱷᱭᱚᱢᱚᱱᱛᱨᱤ ᱢᱮᱱ ᱟᱠᱟᱫᱟ᱾ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱵᱟᱪᱷᱱᱟᱣ ᱨᱮ ᱵᱤᱡᱮᱯᱤ ᱫᱚᱭ ᱯᱟᱹᱰᱩ ᱟᱠᱟᱱ ᱨᱮᱦᱚᱸ, ᱱᱚᱣᱟ ᱨᱮ ᱡᱟᱹᱥᱛᱤ ᱜᱩᱨᱩᱛᱛᱚ ᱵᱟᱝ ᱮᱢ ᱠᱟᱛᱮ ᱫᱟᱨᱟᱠᱟᱱ 2026 ᱥᱟᱞ ᱨᱮᱭᱟᱜ ᱯᱚᱱᱚᱛ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱵᱤᱡᱮᱯᱤ ᱜᱮ ᱯᱚᱱᱚᱛ ᱨᱮ ᱡᱤᱛᱠᱟᱹᱨ ᱠᱟᱛᱮ ᱥᱚᱨᱠᱟᱨ ᱮ ᱛᱮᱭᱟᱨᱟ ᱢᱮᱱᱛᱮ ᱵᱤᱡᱮᱯᱤ ᱨᱤᱱᱤᱡ ᱯᱚᱱᱚᱛ ᱯᱟᱨᱥᱮᱛ ᱟᱨ ᱠᱮᱱᱫᱨᱤᱭᱚ ᱢᱚᱱᱛᱨᱤ ᱥᱩᱠᱟᱱᱛᱚ ᱢᱚᱡᱩᱢᱫᱟᱨ ᱛᱮᱦᱮᱧ ᱱᱟᱣᱟ ᱫᱤᱞᱞᱤ ᱠᱷᱚᱱ ᱵᱟᱜᱰᱳᱜᱨᱟ ᱩᱰᱟᱹᱱ ᱜᱷᱟᱹᱴᱤ ᱨᱮ ᱯᱷᱮᱰ ᱠᱟᱛᱮ ᱠᱷᱚᱵᱚᱨᱤᱭᱟᱹ ᱠᱚᱴᱷᱮᱱ ᱮ ᱢᱮᱱ ᱟᱠᱟᱫᱟ᱾ ᱯᱚᱱᱚᱛ ᱨᱮᱭᱟᱜ ᱱᱚᱣᱟ ᱵᱷᱳᱴ ᱚᱨᱡᱚ ᱩᱪᱷᱟᱹᱱ ᱛᱟᱭᱚᱢ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱦᱚᱸᱭ ᱢᱮᱱ ᱟᱠᱟᱫᱟ ᱡᱮ ᱱᱚᱣᱟ ᱯᱚᱱᱚᱛ ᱨᱮ ᱵᱤᱡᱮᱯᱤ ᱫᱚ ᱟᱨᱦᱚᱸ ᱠᱮᱴᱮᱡ ᱥᱚᱝᱜᱚᱴᱷᱚᱱ ᱛᱮᱭᱟᱨ ᱞᱮᱠ ᱠᱟᱱ ᱛᱟᱭᱟ᱾ ᱟᱹᱱ ᱞᱮᱠᱟᱛᱮ ᱡᱚᱞᱟ ᱡᱟᱭᱜᱟ ᱫᱚ ᱵᱟᱥᱛᱩ ᱞᱮᱠᱟᱛᱮ ᱵᱟᱝ ᱟᱹᱨᱩ ᱜᱟᱱᱚᱜᱼᱟ᱾ ᱚᱱᱟᱛᱮ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱫᱚ ᱡᱚᱞᱟ ᱡᱟᱭᱜᱟ ᱟᱨ ᱜᱟᱰᱟᱢᱩᱰᱩ ᱦᱟᱥᱟ ᱛᱮ ᱵᱷᱚᱨᱟᱴᱚᱜ ᱠᱟᱱ ᱨᱮ ᱱᱚᱣᱟ ᱴᱮᱠᱟᱣ ᱫᱟᱨᱟᱢ ᱫᱤᱥᱟᱹ ᱯᱚᱱᱚᱛ ᱦᱟᱹᱠᱩ ᱰᱤᱯᱟᱹᱰ ᱠᱚᱰᱨᱟ ᱯᱟᱱᱛᱷᱟ ᱥᱟᱯᱲᱟᱣ ᱞᱟᱹᱜᱤᱫ ᱮ ᱦᱩᱠᱩᱢ ᱠᱟᱣᱫᱮ ᱨᱮ ᱱᱮᱛᱟᱨ ᱠᱷᱚᱱ ᱡᱚᱞᱟ ᱡᱟᱭᱜᱟ ᱥᱩᱨ ᱥᱩᱯᱩᱨ ᱮᱞᱟᱠᱟ ᱠᱚᱨᱮ ᱚᱲᱟᱜ ᱟᱨ ᱵᱟᱝ ᱯᱷᱞᱮᱴ ᱵᱮᱱᱟᱣ ᱢᱟᱲᱟᱝ ᱯᱚᱱᱚᱛ ᱦᱟᱹᱠᱩ ᱰᱤᱯᱟᱹᱰ ᱴᱷᱮᱱ ᱠᱷᱚᱱ ᱪᱷᱟᱹᱲ ᱥᱟᱠᱟᱢ ᱦᱟᱛᱟᱣ ᱡᱟᱹᱨᱩᱲᱟ ᱟᱨ ᱱᱚᱣᱟ ᱪᱷᱟᱹᱲ ᱥᱟᱠᱟᱢ ᱛᱟᱞᱟᱛᱮ ᱱᱳ ᱚᱵᱡᱮᱠᱥᱚᱱ ᱥᱟᱨᱴᱤᱯᱷᱤᱠᱮᱴ ᱟᱱᱟᱜ ᱪᱷᱟᱹᱲ ᱧᱟᱢ ᱛᱟᱭᱚᱢ ᱜᱮ ᱚᱸᱰᱮ ᱚᱲᱟᱜ ᱟᱨ ᱵᱟᱝ ᱯᱷᱞᱮᱴ ᱫᱚ ᱛᱮᱭᱟᱨ ᱨᱟᱠᱟᱵ ᱜᱟᱱᱚᱜᱼᱟ᱾ ᱟᱨ ᱱᱚᱣᱟ ᱱᱤᱨᱫᱮᱥ ᱥᱮ ᱦᱩᱠᱩᱢ ᱵᱟᱝ ᱢᱟᱱᱟᱣ ᱞᱮᱱ ᱨᱮ ᱦᱟᱯᱮᱱ ᱵᱮᱱᱟᱣ ᱚᱲᱟᱜ ᱟᱨ ᱯᱷᱞᱮᱴ ᱫᱚ ᱯᱨᱚᱥᱟᱥᱚᱱ ᱯᱟᱦᱴᱟ ᱠᱷᱚᱱ ᱨᱟᱹᱯᱩᱫ ᱦᱩᱭᱩᱜᱼᱟ ᱢᱮᱱᱛᱮ ᱯᱚᱱᱚᱛ ᱦᱟᱹᱠᱩ ᱰᱤᱯᱟᱹᱰ ᱨᱤᱱᱤᱡ ᱢᱚᱱᱛᱨᱤ ᱵᱤᱯᱞᱚᱵ ᱨᱟᱭ ᱪᱳᱣᱫᱷᱩᱨᱤ ᱦᱩᱸᱥᱤᱭᱟᱹᱨ ᱠᱟᱛᱮ ᱢᱮᱱ ᱟᱠᱟᱫᱟ᱾ ᱟᱵᱟᱥ ᱡᱳᱡᱚᱱᱟ ᱛᱟᱞᱟᱛᱮ ᱚᱲᱟᱜ ᱧᱟᱢ ᱞᱟᱹᱜᱤᱫ ᱛᱨᱤᱱᱚᱢᱩᱞ ᱠᱚᱝᱜᱨᱮᱥ ᱞᱤᱰᱟᱨ 5000 ᱴᱟᱠᱟ ᱠᱟᱴ ᱢᱟᱱᱤ ᱵᱟᱝ ᱮᱢ ᱞᱮᱱ ᱨᱮ ᱟᱵᱟᱥ ᱡᱳᱡᱚᱱᱟ ᱞᱤᱥᱴ ᱠᱷᱚᱱ ᱧᱩᱛᱩᱢ ᱜᱮᱫ ᱥᱮ ᱵᱟᱫ ᱜᱤᱰᱤ ᱨᱮᱭᱟᱜ ᱦᱩᱢᱠᱤ ᱮᱢᱚᱜᱚᱜ ᱠᱟᱱᱟ ᱢᱮᱱᱛᱮ ᱯᱩᱨᱩᱞᱤᱭᱟᱹ ᱢᱟᱱᱵᱟᱡᱟᱨ 2 ᱱᱚᱢᱵᱚᱨ ᱵᱞᱚᱠ ᱨᱮᱭᱟᱜ ᱰᱚᱢᱡᱩᱲᱤ ᱟᱛᱳ ᱨᱮᱱ ᱢᱟᱹᱱᱢᱤ ᱠᱚ ᱞᱟᱹᱞᱤᱥ ᱟᱠᱟᱫᱟ᱾ ᱱᱚᱣᱟ ᱨᱮ ᱢᱟᱱᱵᱟᱡᱟᱨ 2 ᱱᱚᱢᱵᱚᱨ ᱵᱞᱚᱠ ᱛᱨᱤᱱᱚᱢᱩᱞ ᱠᱚᱝᱜᱨᱮᱥ ᱯᱟᱨᱥᱮᱛ ᱥᱩᱫᱷᱤᱨ ᱥᱚᱨᱮᱱ ᱮ ᱢᱮᱱ ᱟᱠᱟᱫᱟ, ᱱᱚᱣᱟ ᱞᱟᱹᱞᱤᱥ ᱥᱟᱹᱨᱤ ᱜᱮᱠᱷᱟᱱ ᱛᱨᱤᱱᱚᱢᱩᱞ ᱠᱚᱝᱜᱨᱮᱥ ᱯᱟᱨᱴᱤ ᱯᱟᱦᱴᱟ ᱠᱷᱚᱱ ᱠᱚᱰᱨᱟ ᱯᱟᱱᱛᱷᱟ ᱦᱟᱛᱟᱣᱚᱜᱼᱟ᱾ ᱱᱚᱛᱮ ᱵᱤᱡᱮᱯᱤ ᱫᱚ ᱱᱚᱣᱟ ᱜᱷᱚᱴᱚᱱ ᱵᱤᱨᱩᱫᱽ ᱨᱮ ᱦᱩᱞᱥᱟᱹᱭ ᱟᱸᱫᱳᱲ ᱨᱮᱠᱚ ᱟᱬᱜᱚᱱᱟ ᱢᱮᱱᱛᱮ ᱠᱚ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ 24 ᱱᱚᱵᱷᱮᱢᱵᱚᱨ ᱥᱤᱸᱜᱮ ᱢᱟᱦᱟ ᱦᱤᱞᱳᱜ ᱢᱚᱱ ᱠᱤ ᱵᱟᱛ ᱟᱠᱷᱲᱟ ᱛᱟᱞᱟᱛᱮ ᱟᱡᱟᱜ ᱫᱤᱥ ᱦᱩᱫᱤᱥ ᱫᱮᱥ ᱫᱤᱥᱚᱢ ᱨᱮᱱ ᱢᱟᱹᱱᱢᱤ ᱠᱚ ᱥᱟᱞᱟᱜ ᱮ ᱮᱯᱮᱢ ᱪᱟᱯᱟᱞᱟ᱾ ᱢᱟᱨᱟᱝ ᱢᱚᱱᱛᱨᱤᱭᱟᱜ ᱪᱟᱸᱫᱳᱠᱤᱭᱟᱹ ᱱᱚᱣᱟ ᱢᱚᱱ ᱠᱤ ᱵᱟᱛ ᱟᱠᱷᱲᱟ ᱫᱚ 106 ᱟᱱᱟᱜ ᱦᱟᱹᱴᱤᱧ ᱠᱟᱱᱟ᱾ ᱜᱟᱯᱟ ᱵᱟᱹᱥᱤᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚ ᱩᱪᱷᱟᱹᱱ ᱛᱟᱞᱢᱟ ᱠᱷᱚᱱ ᱢᱟᱨᱟᱝ ᱢᱚᱱᱛᱨᱤᱭᱟᱜ ᱱᱚᱣᱟ ᱢᱚᱱ ᱠᱤ ᱵᱟᱛ ᱢᱮᱱᱮᱫ ᱢᱚᱱᱮ ᱨᱮᱭᱟᱜ ᱠᱟᱛᱷᱟ ᱟᱠᱷᱲᱟ ᱫᱚ ᱟᱸᱡᱚᱢ ᱧᱟᱢᱚᱜᱚᱜᱼᱟ᱾ ᱱᱤᱭᱟᱹ ᱵᱮᱜᱚᱨ ᱮᱟᱭᱟᱨ ᱱᱤᱭᱩᱡᱽ, ᱰᱤᱰᱤ ᱱᱤᱭᱩᱡᱽ, ᱛᱚᱛᱛᱚ ᱟᱨ ᱥᱟᱨᱵᱷᱟᱨ ᱰᱤᱯᱟᱹᱴᱟᱜ YouTube channel, AIR website, News on AIR mobile app ᱛᱟᱞᱟ ᱛᱮᱦᱚᱸ ᱢᱟᱨᱟᱝ ᱢᱚᱱᱛᱨᱤᱭᱟᱜ ᱱᱚᱣᱟ ᱢᱚᱱ ᱠᱤ ᱵᱟᱛ ᱟᱠᱷᱲᱟ ᱫᱚ ᱟᱸᱡᱚᱢ ᱧᱟᱢᱚᱜᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, ᱜᱤᱛᱟᱧᱡᱚᱞᱤ᱾ ᱱᱤᱛᱚᱜ ᱫᱚ ᱟᱸᱡᱚᱢ ᱛᱟᱵᱚᱱ ᱯᱮ ᱠᱚᱣᱢᱤ ᱮᱠᱛᱟ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱡᱳᱥᱮᱯᱷᱤᱱ ᱦᱮᱢᱵᱽᱨᱚᱢ᱾ ᱠᱚᱣᱢᱤ ᱮᱠᱛᱟ ᱫᱤᱵᱚᱥ, ᱱᱮᱥᱱᱟᱞ ᱤᱱᱴᱮᱜᱨᱮᱥᱚᱱ ᱰᱮ, ᱢᱮᱱᱮᱫ ᱡᱟᱛᱤᱭᱚ ᱡᱩᱢᱤᱫ ᱢᱟᱦᱟ ᱫᱚ ᱠᱚᱣᱢᱤ ᱮᱠᱛᱟ ᱫᱤᱵᱚᱥ ᱠᱚ ᱢᱮᱛᱟᱜ ᱠᱟᱱᱟ᱾ ᱱᱚᱣᱟ ᱢᱟᱦᱟ ᱫᱚ ᱡᱟᱣ ᱥᱮᱨᱢᱟ ᱜᱮ 19 ᱠᱷᱚᱱ 25 ᱱᱚᱵᱷᱮᱢᱵᱚᱨ ᱦᱟᱹᱵᱤᱡ ᱠᱚ ᱢᱟᱱᱟᱣᱟ᱾ National Foundation for Communal Harmony ᱧᱩᱛᱩᱢᱟᱱ ᱢᱤᱫ ᱟᱹᱯᱱᱟᱹᱛ ᱥᱟᱥᱚᱱ ᱜᱟᱶᱛᱟ ᱟᱨ ᱥᱣᱚᱨᱟᱥᱴᱨᱚ ᱫᱚᱯᱛᱚᱨ ᱢᱤᱫ ᱛᱮ ᱱᱚᱣᱟ ᱯᱨᱳᱜᱨᱟᱢ ᱫᱚᱠᱤᱱ ᱥᱟᱯᱲᱟᱣᱟ᱾ ᱨᱟᱥᱴᱨᱤᱭᱚ ᱡᱩᱢᱤᱫ ᱦᱟᱯᱛᱟ ᱡᱟᱨᱣᱟᱜ ᱨᱮ ᱧᱩᱛᱩᱢᱟᱱᱟᱜ ᱵᱤᱥᱚᱭ ᱠᱚᱨᱮ ᱫᱚ ᱢᱤᱢᱤᱫ ᱫᱤᱱ ᱡᱩᱫᱟᱹ ᱡᱩᱫᱟᱹ ᱠᱟᱹᱢᱤ ᱦᱚᱨᱟ ᱠᱚ ᱥᱟᱯᱲᱟᱣᱟ᱾ ᱢᱤᱫ ᱵᱟᱨ ᱠᱟᱹᱢᱤ ᱦᱚᱨᱟ ᱠᱚ ᱢᱩᱫᱽ ᱨᱮ ᱵᱚᱱ ᱢᱮᱱ ᱫᱟᱲᱮᱭᱟᱜᱼᱟ ᱥᱟᱵᱷᱟ, ᱥᱮᱢᱤᱱᱟᱨ, ᱞᱮᱠ ᱟᱪᱟᱨ, ᱠᱟᱹᱢᱤ ᱠᱟᱹᱥᱱᱤ ᱩᱫᱩᱜ ᱞᱟᱹᱜᱤᱫ ᱛᱮ ᱥᱟᱯᱲᱟᱜᱼᱟ᱾ ᱞᱟᱹᱭ ᱫᱟᱲᱮᱭᱟᱜᱼᱟ ᱵᱚᱱ, ᱨᱟᱥᱴᱨᱤᱭᱚ ᱡᱩᱢᱤᱫ ᱦᱟᱯᱛᱟ ᱫᱚ ᱫᱷᱚᱨᱚᱢ ᱱᱤᱯᱩᱠᱷᱤᱭᱟᱹ, ᱵᱮᱦᱤᱝᱥᱟᱹ, ᱡᱩᱫᱟᱹ ᱡᱩᱫᱟᱹ ᱯᱟᱹᱨᱥᱤ ᱠᱚ ᱢᱟᱱ ᱢᱟᱱᱚᱛ, ᱞᱮᱠ ᱟᱪᱟᱨ, ᱡᱩᱢᱤᱫ, ᱱᱤᱡᱚᱨ ᱜᱩᱴ ᱠᱚ ᱜᱚᱲᱚ ᱟᱠᱚ, ᱞᱮᱠᱷᱟ ᱠᱚᱢ ᱟᱭᱳ ᱦᱚᱲ ᱠᱚᱣᱟᱜ ᱨᱟᱹᱠᱷᱤ ᱡᱚᱜᱟᱣ ᱞᱮᱠᱟᱱᱟᱜ ᱫᱤᱥᱟᱹ ᱠᱟᱱᱟ᱾ ᱦᱟᱯᱛᱟ ᱵᱷᱳᱨ ᱨᱮᱭᱟᱜ ᱱᱚᱣᱟ ᱯᱚᱨᱚᱵᱽ ᱫᱚ ᱨᱟᱥᱴᱨᱤᱭᱚ ᱡᱩᱢᱤᱫ ᱨᱮᱭᱟᱜ ᱠᱨᱤᱭᱟᱹ ᱟᱛᱟᱝ ᱛᱟᱞᱟ ᱛᱮᱠᱚ ᱮᱦᱚᱵᱟ᱾ ᱨᱟᱥᱴᱨᱤᱭᱚ ᱡᱩᱢᱤᱫ ᱫᱚ ᱥᱟᱱᱟᱢ ᱠᱚ ᱛᱟᱞᱟᱨᱮ ᱱᱟᱭ ᱱᱟᱯᱟᱭ ᱵᱮᱣᱦᱟᱨ ᱟᱨ ᱨᱟᱥᱴᱨᱤᱭᱚ ᱡᱩᱢᱤᱫ ᱨᱮᱭᱟᱜ ᱫᱟᱲᱮ ᱠᱮᱴᱮᱡ ᱟᱨ ᱚᱱᱟ ᱞᱟᱦᱟᱭ ᱞᱟᱹᱜᱤᱫ ᱛᱮᱠᱚ ᱠᱟᱹᱢᱤᱭᱟ᱾ ᱨᱟᱥᱴᱨᱤᱭᱚ ᱡᱩᱢᱤᱫ ᱯᱚᱨᱚᱵᱽ ᱨᱮ ᱵᱷᱟᱨᱚᱛ ᱫᱤᱥᱚᱢ ᱨᱮᱭᱟᱜ ᱟᱡᱟᱫᱤ ᱟᱨ ᱥᱟᱹᱨᱤᱭᱟᱜ ᱨᱩᱠᱷᱤᱭᱟᱹᱭ ᱞᱟᱹᱜᱤᱫ ᱠᱮᱴᱮᱡ ᱢᱚᱱᱮᱛᱮ ᱠᱨᱤᱭᱟᱹ ᱠᱚ ᱟᱛᱟᱝᱟ᱾ ᱠᱨᱤᱭᱟᱹ ᱟᱛᱟᱝ ᱨᱮ ᱱᱚᱣᱟ ᱠᱚ ᱜᱚᱴᱟᱭᱮᱫᱟ ᱡᱮ ᱡᱚᱛᱚ ᱞᱮᱠᱟᱱᱟᱜ ᱵᱮᱯᱟᱱᱛᱤ ᱠᱟᱛᱷᱟ ᱠᱚ ᱥᱟᱶᱛᱮ ᱯᱟᱹᱨᱥᱤ, ᱞᱮᱠ ᱟᱪᱟᱨ, ᱫᱷᱚᱨᱚᱢ ᱟᱨ ᱨᱟᱡᱽᱟᱹᱨᱤ ᱟᱯᱟᱞᱦᱮᱫ ᱥᱚᱞᱦᱮ ᱞᱟᱹᱜᱤᱫ ᱛᱮ ᱵᱮᱦᱤᱥᱟᱹᱞᱤᱭᱟᱹ, ᱱᱤᱨᱟᱹᱭ ᱟᱨ ᱯᱟᱹᱛᱭᱟᱹᱣ ᱫᱚᱦᱚᱭ ᱨᱮ ᱡᱳᱨ ᱠᱚ ᱮᱢᱟᱣᱟᱜᱼᱟ᱾ ᱡᱟᱹᱛᱤᱭᱚ ᱡᱩᱢᱤᱫ ᱢᱟᱦᱟ ᱢᱟᱱᱟᱣ ᱞᱟᱹᱜᱤᱫ ᱛᱮ ᱯᱩᱨᱟᱹ ᱦᱟᱯᱛᱟ ᱨᱮᱭᱟᱜ ᱠᱟᱹᱢᱤ ᱦᱚᱨᱟ ᱠᱚᱫᱚ ᱱᱚᱝᱠᱟ ᱞᱮᱠᱟ ᱠᱟᱱᱟ᱾ 19 ᱱᱚᱵᱷᱮᱢᱵᱚᱨ ᱫᱚ ᱨᱟᱥᱴᱨᱤᱭᱚ ᱡᱩᱢᱤᱫ ᱢᱟᱦᱟ ᱠᱚ ᱢᱟᱱᱟᱣᱟ᱾ 20 ᱱᱚᱵᱷᱮᱢᱵᱚᱨ ᱫᱚ ᱞᱮᱠᱷᱟ ᱠᱚᱢ ᱜᱩᱴ ᱠᱚ ᱞᱟᱹᱜᱤᱫ ᱵᱷᱟᱹᱞᱟᱹᱭ ᱢᱟᱦᱟ ᱠᱟᱱᱟ᱾ 21 ᱱᱚᱵᱷᱮᱢᱵᱚᱨ ᱫᱚ ᱯᱟᱹᱨᱥᱤ ᱢᱟᱱ ᱢᱟᱱᱚᱛ ᱢᱟᱦᱟ᱾ 22 ᱱᱚᱵᱷᱮᱢᱵᱚᱨ ᱫᱚ ᱱᱤᱡᱚᱨ ᱜᱩᱴ ᱠᱚᱣᱟᱜ ᱢᱟᱦᱟ᱾ 23 ᱱᱚᱵᱷᱮᱢᱵᱚᱨ ᱫᱚ ᱞᱮᱠ ᱟᱪᱟᱨ ᱡᱩᱢᱤᱫ ᱢᱟᱦᱟ ᱠᱟᱱᱟ᱾ 24 ᱱᱚᱵᱷᱮᱢᱵᱚᱨ ᱫᱚ ᱛᱤᱨᱞᱟᱹ ᱢᱟᱦᱟ ᱠᱚ ᱢᱟᱱᱟᱣᱟ᱾ ᱚᱱᱠᱟ ᱞᱮᱠᱟᱜᱮ 25 ᱱᱚᱵᱷᱮᱢᱵᱚᱨ ᱫᱚ ᱨᱟᱹᱠᱷᱤ ᱡᱚᱜᱟᱣ ᱢᱟᱦᱟ ᱠᱚ ᱢᱟᱱᱟᱣᱟ᱾ ᱱᱤᱛᱚᱜ ᱵᱚᱱ ᱵᱟᱰᱟᱭᱟ ᱨᱟᱥᱴᱨᱚ ᱡᱩᱢᱤᱫ ᱦᱟᱯᱛᱟ ᱵᱷᱟᱨᱚᱛ ᱫᱤᱥᱚᱢ ᱨᱮ ᱪᱮᱫ ᱞᱮᱠᱟ ᱠᱚ ᱢᱟᱱᱟᱣᱟ᱾ ᱨᱟᱥᱴᱨᱚ ᱡᱩᱢᱤᱫ ᱦᱟᱯᱛᱟ ᱯᱚᱨᱚᱵᱽ ᱫᱚ ᱯᱨᱚᱥᱟᱥᱚᱱ ᱦᱚᱛᱮᱛᱮ ᱥᱟᱭᱠᱮᱞ ᱨᱮᱞᱤ ᱛᱟᱞᱟ ᱛᱮᱠᱚ ᱥᱟᱯᱲᱟᱣᱟ᱾ ᱱᱚᱣᱟ ᱯᱚᱨᱚᱵᱽ ᱨᱮᱭᱟᱜ ᱡᱚᱥ ᱟᱨ ᱢᱚᱛᱞᱚᱵ ᱫᱚ ᱠᱟᱱᱟ ᱵᱷᱟᱨᱚᱛ ᱨᱮ ᱢᱮᱱᱟᱜ ᱠᱚ ᱡᱩᱫᱟᱹ ᱡᱩᱫᱟᱹ ᱞᱮᱠ ᱟᱹᱨᱤᱪᱟᱹᱞᱤ ᱨᱮᱱ ᱦᱚᱲ ᱠᱚ ᱛᱟᱞᱟᱨᱮ ᱵᱤᱱ ᱵᱷᱮᱜᱟᱨ ᱫᱩᱞᱟᱹᱲ, ᱱᱟᱯᱟᱭ ᱵᱮᱣᱦᱟᱨ ᱟᱨ ᱵᱚᱭᱦᱟ ᱵᱚᱯᱚᱭᱦᱟ ᱵᱮᱣᱦᱟᱨ ᱠᱚ ᱯᱟᱥᱱᱟᱣ᱾ ᱥᱟᱭᱠᱮᱞ ᱨᱮᱞᱤ ᱨᱮᱫᱚ ᱜᱚᱴᱟ ᱫᱤᱥᱚᱢ ᱠᱷᱚᱱ ᱡᱩᱫᱟᱹ ᱡᱩᱫᱟᱹ ᱥᱠᱩᱞ, ᱯᱟᱹᱴᱷᱩᱣᱟᱹ ᱟᱨ ᱵᱮᱥᱚᱨᱠᱟᱨᱤ ᱜᱟᱶᱛᱟ ᱠᱚ ᱠᱷᱚᱱ ᱥᱮᱵᱚᱠ ᱠᱚ ᱥᱮᱞᱮᱫᱚᱜᱼᱟ᱾ ᱡᱟᱹᱛᱤᱭᱟᱹ ᱡᱩᱢᱤᱫ ᱦᱟᱯᱛᱟ ᱫᱚ 19 ᱱᱚᱵᱷᱮᱢᱵᱚᱨ ᱠᱷᱚᱱ 25 ᱱᱚᱵᱷᱮᱢᱵᱚᱨ ᱦᱟᱹᱵᱤᱡ ᱛᱮᱠᱚ ᱢᱟᱱᱟᱣᱟ᱾ ᱱᱚᱣᱟ ᱦᱟᱯᱛᱟ ᱛᱟᱞᱟ ᱨᱮ ᱥᱠᱩᱞ, ᱥᱚᱨᱠᱟᱨᱤ ᱚᱯᱷᱤᱥ ᱟᱨ ᱵᱮᱥᱚᱨᱠᱟᱨᱤ ᱜᱟᱶᱛᱟ ᱠᱚ ᱨᱮ ᱵᱷᱟᱥᱚᱱ, ᱜᱟᱭᱟᱱ ᱞᱮᱠᱟᱱᱟᱜ ᱡᱩᱫᱟᱹ ᱡᱩᱫᱟᱹ ᱠᱟᱹᱢᱤ ᱦᱚᱨᱟ ᱠᱚ ᱥᱟᱯᱲᱟᱣᱟ᱾ ᱱᱚᱣᱟ ᱠᱚ ᱠᱟᱹᱢᱤ ᱦᱚᱨᱟ ᱛᱟᱞᱟᱛᱮ ᱫᱤᱥᱚᱢ ᱨᱮᱭᱟᱜ ᱡᱩᱢᱤᱫ ᱟᱨ ᱵᱤᱱ ᱵᱷᱮᱜᱟᱨᱚᱜ ᱢᱟᱦᱟ ᱱᱟᱦᱟᱜ ᱧᱮᱞᱟᱜ ᱠᱚ ᱵᱟᱵᱚᱛ ᱨᱮ ᱦᱩᱫᱤᱥ ᱵᱤᱪᱟᱹᱨ ᱠᱚ ᱥᱚᱫᱚᱨᱟ᱾ ᱱᱚᱣᱟ ᱥᱟᱶᱛᱮ ᱱᱚᱣᱟ ᱨᱮᱭᱟᱜ ᱩᱛᱱᱟᱹᱣ ᱞᱟᱹᱜᱤᱫ ᱛᱮ ᱠᱟᱹᱢᱤᱜ ᱠᱟᱱ ᱵᱤᱥᱚᱭ ᱠᱚ ᱵᱟᱵᱚᱛ ᱨᱮᱠᱚ ᱪᱟᱨᱪᱟᱭᱟ ᱟᱨ ᱠᱟᱹᱢᱤ ᱦᱚᱨᱟ ᱢᱩᱪᱟᱹᱫ ᱠᱟᱛᱮ ᱥᱟᱱᱟᱢ ᱦᱚᱲ ᱢᱤᱫ ᱛᱮ ᱨᱟᱥᱴᱨᱤᱭᱚ ᱡᱩᱢᱤᱫ ᱡᱤᱭᱟᱹᱲ ᱫᱚᱦᱚᱭ ᱞᱟᱹᱜᱤᱫ ᱠᱤᱨᱭᱟᱹ ᱠᱚ ᱟᱛᱟᱝᱟ᱾ ᱱᱚᱣᱟ ᱠᱚ ᱪᱷᱟᱰᱟ ᱠᱟᱛᱮ ᱨᱟᱥᱴᱨᱚ ᱡᱩᱢᱤᱫ ᱦᱟᱯᱛᱟ ᱨᱮᱭᱟᱜ ᱡᱩᱫᱟᱹ ᱡᱩᱫᱟᱹ ᱫᱤᱱ ᱨᱮ ᱱᱚᱝᱠᱟ ᱞᱮᱠᱟ ᱠᱟᱹᱢᱤ ᱦᱚᱨᱟ ᱠᱚ ᱥᱟᱯᱲᱟᱣᱟ᱾ ᱨᱟᱥᱴᱨᱤᱭᱚ ᱦᱟᱯᱛᱟ ᱨᱮᱭᱟᱜ 19 ᱱᱚᱵᱷᱮᱢᱵᱚᱨ ᱫᱚ ᱡᱩᱢᱤᱫ ᱢᱟᱦᱟ ᱯᱚᱨᱚᱵᱽ ᱪᱮᱛᱟᱱ ᱨᱮ ᱥᱟᱢᱯᱨᱚᱫᱟᱭᱵᱟᱫ ᱵᱤᱨᱩᱫᱷ ᱛᱮ ᱩᱱᱩᱫᱩᱜ ᱠᱚ ᱥᱟᱯᱲᱟᱣᱟ᱾ 20 ᱱᱚᱵᱷᱮᱢᱵᱚᱨ ᱫᱚ ᱞᱮᱠᱷᱟ ᱠᱚᱢ ᱜᱟᱛᱟᱠ ᱨᱮᱱ ᱠᱚᱣᱟᱜ ᱵᱷᱟᱹᱞᱟᱹᱭ ᱢᱟᱦᱟ ᱚᱯᱥᱚᱨ ᱪᱮᱛᱟᱱ ᱨᱮ ᱫᱟᱝᱜᱟ ᱦᱩᱭ ᱫᱟᱲᱮᱭᱟᱜ ᱥᱚᱦᱚᱨ ᱵᱟᱡᱟᱨ ᱨᱮ ᱜᱟᱛᱮ ᱜᱟᱯᱟᱛᱤ ᱛᱟᱦᱮᱱ ᱞᱟᱹᱜᱤᱫ ᱛᱮ ᱡᱩᱞᱩᱥ ᱠᱚ ᱥᱟᱯᱲᱟᱣᱟ᱾ 21 ᱱᱚᱵᱷᱮᱢᱵᱚᱨ ᱫᱚ ᱢᱤᱢᱤᱫ ᱯᱟᱹᱨᱥᱤ ᱨᱮ ᱢᱟᱱ ᱢᱟᱱᱚᱛ ᱢᱟᱦᱟ ᱵᱟᱵᱚᱛ ᱨᱮ ᱚᱞ ᱚᱯᱚᱞ ᱠᱟᱹᱢᱤ ᱦᱚᱨᱟ ᱟᱨ ᱠᱚᱵᱤ ᱦᱮᱞᱢᱮᱞ ᱠᱚ ᱦᱩᱭ ᱚᱪᱚᱭᱟ᱾ 22 ᱱᱚᱵᱷᱮᱢᱵᱚᱨ ᱫᱚ ᱱᱤᱡᱚᱨ ᱜᱩᱴ ᱠᱚᱣᱟᱜ ᱢᱟᱦᱟ ᱥᱟᱞᱟᱦᱮᱫ ᱛᱮ ᱡᱩᱢᱤ ᱦᱟᱥᱟ ᱵᱟᱹᱱᱩᱜ ᱟᱱ ᱠᱷᱟᱹᱴᱟᱹᱞᱤ ᱦᱚᱲ ᱠᱚ ᱡᱩᱢᱤ ᱦᱟᱹᱴᱤᱧ ᱠᱟᱹᱢᱤ ᱦᱚᱨᱟ ᱛᱟᱞᱟᱛᱮ ᱠᱚ ᱩᱨᱩᱢᱟ᱾ 23 ᱱᱚᱵᱷᱮᱢᱵᱚᱨ ᱨᱟᱥᱴᱨᱤᱭᱚ ᱡᱩᱢᱤᱫ ᱢᱟᱦᱟ ᱵᱟᱵᱚᱛ ᱨᱮ ᱵᱷᱟᱨᱚᱛ ᱨᱮᱭᱟᱜ ᱱᱟᱱᱟ ᱦᱩᱱᱟᱹᱨ ᱩᱱᱩᱫᱩᱜ ᱠᱟᱹᱢᱤ ᱦᱚᱨᱟ ᱠᱚ ᱥᱟᱯᱲᱟᱣᱟ᱾ 24 ᱱᱚᱵᱷᱮᱢᱵᱚᱨ ᱱᱚᱣᱟ ᱫᱤᱱ ᱨᱮ ᱛᱤᱨᱞᱟᱹ ᱢᱟᱦᱟ ᱪᱮᱛᱟᱱ ᱨᱮ ᱵᱷᱟᱨᱚᱛᱤᱭᱚ ᱥᱚᱢᱟᱡᱽ ᱟᱨ ᱨᱟᱡᱽᱡᱚ ᱵᱮᱱᱟᱣ ᱨᱟᱠᱟᱵ ᱨᱮ ᱟᱭᱳ ᱦᱚᱲ ᱠᱚᱣᱟᱜ ᱮᱱᱮᱢ ᱞᱟᱹᱭ ᱥᱚᱫᱚᱨ ᱞᱟᱹᱜᱤᱫ ᱛᱮ ᱠᱟᱹᱢᱤ ᱦᱚᱨᱟ ᱠᱚ ᱥᱟᱯᱲᱟᱣᱟ᱾ ᱱᱚᱝᱠᱟ ᱜᱮ ᱦᱟᱯᱛᱟ ᱨᱮᱭᱟᱜ ᱢᱩᱪᱟᱹᱫ ᱫᱤᱱ 25 ᱱᱚᱵᱷᱮᱢᱵᱚᱨ ᱨᱟᱹᱠᱷᱤ ᱡᱚᱜᱟᱣ ᱢᱟᱦᱟ ᱠᱚ ᱢᱟᱱᱟᱣᱟ᱾ ᱱᱚᱣᱟ ᱫᱤᱱ ᱯᱚᱨᱤᱵᱮᱥ ᱨᱟᱹᱠᱷᱤ ᱡᱚᱜᱟᱣ ᱵᱟᱵᱚᱛ ᱨᱮ ᱦᱚᱲ ᱠᱚ ᱟᱣᱫᱷᱟᱱ ᱠᱚ ᱨᱮᱭᱟᱜ ᱠᱟᱹᱢᱤ ᱦᱚᱨᱟ ᱠᱚ ᱩᱫᱩᱜᱟ᱾ ᱱᱤᱛ ᱵᱚᱱ ᱟᱸᱡᱚᱢᱟ ᱵᱷᱟᱨᱚᱛ ᱨᱮ ᱨᱟᱥᱴᱨᱚ ᱡᱩᱢᱤᱫ ᱦᱟᱯᱛᱟ ᱪᱮᱫᱟᱜ ᱠᱚ ᱢᱟᱱᱟᱣᱟ᱾ ᱜᱚᱴᱟ ᱫᱤᱥᱚᱢ ᱨᱮ ᱨᱟᱥᱴᱨᱚ ᱡᱩᱢᱤᱫ ᱦᱟᱯᱛᱟ ᱢᱟᱦᱟ ᱫᱚ ᱜᱟᱛᱟᱠᱤᱭᱟᱹ ᱠᱚ ᱛᱟᱞᱟᱨᱮ ᱥᱩᱞᱩᱠ ᱥᱟᱹᱜᱟᱹᱭ ᱞᱟᱦᱟ ᱤᱫᱤᱜ ᱞᱟᱹᱜᱤᱫ ᱠᱚ ᱢᱟᱱᱟᱣᱟ᱾ ᱟᱥᱚᱞ ᱨᱮ ᱱᱚᱣᱟ ᱛᱟᱞᱟᱛᱮ ᱨᱟᱥᱴᱨᱚ ᱨᱟᱱᱟᱡᱚᱴ ᱦᱩᱫᱤᱥ ᱵᱤᱪᱟᱹᱨ ᱠᱚ ᱠᱮᱴᱮᱡᱟ, ᱥᱟᱶᱛᱮ ᱜᱟᱛᱟᱠᱤᱭᱟᱹ ᱱᱟᱯᱟᱭ ᱥᱟᱹᱜᱟᱹᱭ ᱵᱮᱱᱟᱣ ᱨᱟᱠᱟᱵ ᱟᱨ ᱫᱤᱥᱚᱢ ᱨᱮ ᱫᱟᱭᱟ ᱫᱩᱞᱟᱹᱲ ᱟᱨ ᱫᱷᱚᱨᱚᱢ ᱱᱤᱯᱩᱠᱷᱭᱟᱹ ᱱᱤᱭᱚᱢ ᱟᱹᱨᱤ ᱞᱟᱦᱟᱭ ᱨᱮᱭᱟᱜ ᱠᱚ ᱠᱟᱹᱢᱤᱭᱟ᱾ ᱡᱮᱢᱚᱱ ᱟᱵᱚ ᱵᱚᱱ ᱵᱟᱰᱟᱭ, ᱟᱵᱚᱣᱟᱜ ᱫᱤᱥᱚᱢ ᱫᱚ ᱱᱟᱱᱟ ᱦᱩᱱᱟᱹᱨ ᱱᱮᱣ ᱟᱹᱨᱤᱪᱟᱹᱞᱤ ᱛᱮ ᱯᱮᱨᱮᱡ ᱯᱩᱨᱩᱱ ᱜᱮᱭᱟ ᱟᱨ ᱫᱤᱥᱚᱢ ᱨᱮ ᱡᱩᱫᱟᱹ ᱡᱩᱫᱟᱹ ᱯᱟᱹᱨᱥᱤ, ᱫᱷᱚᱨᱚᱢ, ᱡᱟᱹᱛ ᱟᱨ ᱜᱟᱛᱟᱠ ᱨᱮᱱ ᱦᱚᱲ ᱠᱚ ᱛᱟᱦᱮᱱᱟ᱾ ᱱᱚᱣᱟ ᱤᱭᱟᱹᱛᱮ ᱟᱹᱰᱤ ᱡᱟᱹᱨᱩᱲ ᱜᱮᱭᱟ ᱡᱮ ᱟᱵᱚ ᱛᱟᱞᱟᱨᱮ ᱡᱩᱢᱤᱫ, ᱱᱟᱯᱟᱭ ᱵᱮᱣᱦᱟᱨ ᱟᱨ ᱢᱤᱫ ᱮᱴᱟᱜᱤᱡ ᱥᱟᱶᱛᱮ ᱵᱚᱭᱦᱟ ᱵᱚᱯᱚᱭᱦᱟ ᱞᱮᱠᱟ ᱵᱚᱱ ᱛᱟᱦᱮᱱᱟ᱾ ᱨᱟᱥᱴᱨᱚ ᱡᱩᱢᱤᱫ ᱢᱟᱦᱟ ᱨᱮᱭᱟᱜ ᱦᱟᱯᱛᱟ ᱨᱮ ᱟᱵᱚᱣᱟᱜ ᱫᱤᱥᱚᱢ ᱱᱟᱱᱟ ᱦᱩᱱᱟᱹᱨ ᱛᱟᱞᱟ ᱨᱮᱦᱚᱸ ᱢᱤᱫ ᱛᱮ ᱛᱟᱦᱮᱱ ᱨᱮᱭᱟᱜ ᱥᱟᱸᱫᱮᱥ ᱯᱟᱥᱱᱟᱣ ᱨᱮᱭᱟᱜ ᱠᱚ ᱠᱟᱹᱢᱤ ᱤᱫᱤᱭᱮᱫᱟ᱾ ᱟᱵᱚ ᱫᱤᱥᱚᱢ ᱫᱚ ᱟᱭᱢᱟ ᱞᱮᱠᱟᱱ ᱦᱚᱲ ᱠᱚ ᱛᱟᱞᱟᱨᱮ ᱡᱩᱢᱤᱫ ᱛᱮ ᱛᱟᱦᱮᱱ ᱨᱮᱭᱟᱜ ᱠᱟᱹᱢᱤ ᱦᱚᱨᱟ ᱞᱟᱦᱟᱭ ᱟᱨ ᱱᱚᱣᱟ ᱠᱟᱹᱢᱤ ᱨᱮ ᱡᱚᱨ ᱠᱚ ᱮᱢᱚᱜ ᱠᱟᱱᱟ ᱡᱮ ᱟᱵᱚ ᱫᱚ ᱢᱤᱫ ᱮᱴᱟᱜᱤᱡ ᱥᱟᱶᱛᱮ ᱡᱟᱹᱛ, ᱯᱟᱹᱨᱥᱤ ᱟᱨ ᱫᱷᱚᱨᱚᱢ ᱥᱮᱫ ᱛᱮ ᱡᱟᱦᱟᱱᱟᱜ ᱮᱯᱮᱨᱦᱮᱸᱰᱮ ᱟᱞᱚ ᱛᱟᱦᱮᱱ ᱢᱟ᱾ ᱱᱚᱣᱟ ᱥᱟᱶᱛᱮ ᱫᱤᱥᱚᱢ ᱨᱮᱱ ᱦᱚᱲ ᱠᱚ ᱛᱟᱞᱟᱨᱮ ᱢᱤᱫ ᱛᱮ ᱛᱟᱦᱮᱱ ᱨᱮᱭᱟᱜ ᱠᱟᱹᱢᱤ ᱡᱚᱲᱟᱣ ᱟᱠᱟᱱ ᱛᱟᱦᱮᱱ ᱛᱮ ᱨᱟᱥᱴᱨᱚ ᱡᱩᱢᱤᱫ ᱦᱟᱯᱛᱟ ᱢᱟᱱᱟᱣ ᱨᱮᱭᱟᱜ ᱟᱥᱚᱞ ᱡᱚᱥ ᱠᱟᱱᱟ᱾ ᱨᱟᱥᱴᱨᱚ ᱡᱩᱢᱤᱫ ᱦᱟᱯᱛᱟ ᱨᱮᱭᱟᱜ ᱡᱚᱥ ᱟᱨ ᱢᱚᱛᱞᱚᱵ ᱵᱚᱱ ᱟᱸᱡᱚᱢ ᱢᱟ᱾ ᱨᱟᱥᱴᱨᱚ ᱡᱩᱢᱤᱫ ᱦᱟᱯᱛᱟ ᱨᱮᱭᱟᱜ ᱱᱚᱣᱟ ᱠᱟᱹᱢᱤ ᱦᱚᱨᱟ ᱫᱚ ᱟᱵᱚ ᱴᱷᱮᱱ ᱟᱹᱰᱤ ᱧᱩᱛᱩᱢᱟᱱᱟᱜ ᱠᱟᱱᱟ᱾ ᱱᱚᱣᱟ ᱯᱚᱨᱚᱵᱽ ᱫᱚ ᱡᱚᱛᱚ ᱜᱟᱛᱟᱠ ᱨᱮᱱ ᱠᱚ ᱛᱟᱞᱟᱨᱮ ᱱᱟᱯᱟᱭ ᱵᱮᱣᱦᱟᱨ ᱞᱟᱦᱟ ᱤᱫᱤ ᱨᱮᱭᱟᱜ ᱮ ᱠᱟᱹᱢᱤᱭᱮᱫ ᱠᱟᱱᱟ᱾ ᱱᱚᱣᱟ ᱦᱟᱯᱛᱟ ᱫᱚ 19 ᱱᱚᱵᱷᱮᱢᱵᱚᱨ ᱨᱟᱥᱴᱨᱚ ᱡᱩᱢᱤᱫ ᱦᱟᱯᱛᱟ ᱠᱷᱚᱱ ᱮᱦᱚᱵ ᱠᱟᱛᱮ 25 ᱱᱚᱵᱷᱮᱢᱵᱚᱨ ᱨᱟᱹᱠᱷᱤ ᱡᱚᱜᱟᱣ ᱢᱟᱦᱟ ᱨᱮᱠᱚ ᱢᱩᱪᱟᱹᱫ ᱮᱫ ᱠᱟᱱᱟ᱾ ᱱᱚᱣᱟ ᱯᱚᱨᱚᱵᱽ ᱛᱟᱞᱟᱛᱮ ᱡᱩᱫᱟᱹ ᱡᱩᱫᱟᱹ ᱡᱟᱹᱛ, ᱫᱷᱚᱨᱚᱢ ᱟᱨ ᱜᱟᱛᱟᱠ ᱨᱮᱱ ᱠᱚ ᱢᱤᱫ ᱴᱷᱮᱱ ᱟᱹᱜᱩ ᱨᱮᱭᱟᱜ ᱮ ᱠᱟᱹᱢᱤᱭᱮᱫ ᱠᱟᱱᱟ᱾ ᱪᱮᱫᱟᱜ ᱵᱟᱝᱢᱟ ᱢᱤᱫ ᱮᱴᱟᱜᱤᱡ ᱠᱷᱚᱱ ᱵᱚᱱ ᱡᱩᱫᱟᱹ ᱜᱮ ᱨᱮᱦᱚᱸ ᱡᱚᱛᱚ ᱜᱮᱵᱚᱱ ᱢᱤᱫ ᱜᱮᱭᱟ᱾ ᱟᱨ ᱟᱵᱚᱣᱟᱜ ᱟᱥᱚᱞ ᱩᱯᱨᱩᱢ ᱫᱚ ᱠᱟᱱᱟ ᱨᱟᱥᱴᱨᱤᱭᱚᱛᱟ, ᱢᱮᱛᱟᱜ ᱢᱮ ᱵᱷᱟᱨᱚᱛᱤᱭᱟᱹ ᱠᱟᱱᱟ ᱵᱚᱱ, ᱟᱨ ᱟᱵᱚᱣᱟᱜ ᱡᱩᱢᱤᱫ ᱜᱮ ᱟᱵᱚᱣᱟᱜ ᱫᱟᱲᱮ ᱠᱟᱱᱟ᱾ ᱱᱚᱣᱟ ᱤᱭᱟᱹ ᱛᱮᱜᱮ ᱨᱟᱥᱴᱨᱚ ᱡᱩᱢᱤᱫ ᱨᱮᱭᱟᱜ ᱦᱟᱯᱛᱟ ᱫᱚ ᱟᱵᱚ ᱴᱷᱮᱱ ᱧᱩᱛᱩᱢᱟᱱᱟᱜ ᱢᱮᱱᱛᱮ ᱞᱮᱠᱷᱟᱜ ᱠᱟᱱᱟ, ᱟᱨ ᱟᱵᱚ ᱫᱚ ᱱᱚᱣᱟ ᱟᱹᱰᱤ ᱡᱟᱠ ᱡᱚᱢᱚᱠ ᱥᱟᱞᱟᱜ ᱢᱟᱱᱟᱣ ᱡᱟᱹᱨᱩᱲ ᱠᱟᱱ ᱛᱟᱵᱚᱱᱟ᱾ ᱠᱚᱣᱢᱤ ᱮᱠᱛᱟ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱡᱳᱥᱮᱯᱷᱤᱱ ᱦᱮᱢᱵᱽᱨᱚᱢ᱾ 15 ᱱᱚᱵᱷᱮᱢᱵᱚᱨ ᱦᱤᱞᱚᱜ ᱫᱚ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱪᱷᱟᱹᱴᱭᱟᱹᱨ ᱦᱩᱭ ᱟᱠᱟᱱᱟ ᱡᱚᱱᱡᱟᱛᱤᱭᱚ ᱜᱳᱣᱨᱚᱵᱽ ᱫᱤᱵᱚᱥ ᱢᱮᱱᱛᱮ᱾ ᱱᱩᱭ ᱢᱚᱦᱟᱱ ᱦᱩᱞᱜᱟᱹᱨᱤᱭᱟᱹ ᱥᱟᱶᱛᱮ ᱫᱤᱥᱚᱢ ᱨᱮᱱᱟᱜ ᱯᱩᱱᱟᱹᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱤᱥᱟᱹᱭ ᱞᱟᱹᱜᱤᱫ ᱛᱮ ᱱᱤᱛ ᱫᱚ ᱟᱸᱡᱚᱢ ᱛᱟᱵᱚᱱ ᱯᱮ ᱛᱤᱞᱠᱟᱹ ᱢᱟᱹᱡᱷᱤ ᱵᱟᱵᱚᱫ ᱛᱮ ᱵᱟᱰᱟᱭ ᱡᱚᱝ ᱨᱮᱭᱟᱜ ᱠᱟᱛᱷᱟ᱾ ᱞᱟᱹᱭ ᱫᱟᱭ ᱱᱟᱣᱢᱤ ᱥᱟᱱᱛᱤ ᱦᱮᱢᱵᱽᱨᱚᱢ᱾ ᱵᱤᱨ ᱵᱩᱨᱩ, ᱜᱟᱰᱟ ᱥᱚᱰᱚᱜ, ᱫᱟᱨᱮ ᱱᱟᱹᱲᱤ, ᱵᱟᱦᱟ ᱥᱟᱠᱟᱢ ᱛᱮ ᱥᱟᱡᱟᱣ ᱥᱚᱦᱟᱱ ᱟᱠᱟᱱ ᱟᱯᱱᱟᱨ ᱫᱤᱥᱚᱢ ᱥᱟᱱᱟᱢ ᱠᱚᱜᱮ ᱟᱹᱰᱤ ᱵᱚᱱ ᱫᱩᱞᱟᱹᱲᱮᱫ ᱠᱟᱱᱟ᱾ ᱪᱮᱫᱟᱜ ᱵᱟᱝ? ᱵᱷᱟᱨᱚᱛ ᱜᱚ ᱫᱚ ᱛᱚᱣᱟ ᱫᱟᱨᱮ ᱛᱚ᱾ ᱱᱚᱣᱟ ᱦᱟᱥᱟ ᱨᱮᱜᱮ ᱜᱩᱰᱤᱭᱟᱹ ᱩᱨᱞᱚ ᱯᱩᱨᱞᱚ ᱠᱟᱛᱮ ᱜᱮ ᱪᱟᱪᱚ ᱛᱟᱲᱟᱢ ᱵᱚ ᱪᱮᱫ ᱟᱠᱟᱫᱼᱟ᱾ ᱟᱨ ᱚᱱᱟ ᱛᱮᱜᱮ ᱟᱹᱰᱤ ᱵᱚ ᱫᱩᱞᱟᱹᱲᱮᱫ ᱛᱟᱵᱚᱱᱟ ᱫᱤᱥᱚᱢ ᱫᱷᱟᱹᱨᱛᱤ ᱫᱚ᱾ ᱱᱚᱣᱟ ᱫᱤᱥᱚᱢ ᱫᱷᱟᱹᱨᱛᱤ ᱞᱟᱹᱜᱤᱫ ᱫᱩᱞᱟᱹᱲ ᱟᱨ ᱯᱷᱩᱨᱜᱟᱹᱞ ᱡᱤᱭᱚᱱ ᱫᱚ ᱥᱮᱫᱟᱭ ᱠᱷᱚᱱ ᱜᱮ ᱟᱵᱚ ᱦᱚᱲ ᱦᱚᱯᱚᱱ ᱛᱟᱞᱟᱨᱮ ᱨᱮᱦᱮᱫ ᱨᱮᱵᱮᱫ ᱢᱮᱱᱟᱜᱼᱟ᱾ ᱛᱤᱱᱨᱮ ᱱᱚᱣᱟ ᱫᱤᱥᱚᱢ ᱫᱷᱟᱹᱨᱛᱤ ᱟᱨ ᱱᱚᱣᱟ ᱨᱮ ᱛᱟᱦᱮᱱ ᱠᱟᱱ ᱦᱚᱲ ᱠᱚ ᱪᱮᱛᱟᱱ ᱨᱮ ᱜᱟᱹᱨ ᱢᱩᱦᱤᱢ ᱠᱚ ᱦᱮᱡ ᱯᱟᱲᱟᱣ ᱟᱠᱟᱱᱟ, ᱫᱤᱥᱚᱢ ᱦᱚᱲ ᱚᱱᱟ ᱜᱟᱹᱨ ᱢᱩᱦᱤᱢ ᱛᱤᱸᱜᱩ ᱫᱟᱨᱟᱢ ᱞᱟᱹᱜᱤᱫ ᱯᱩᱨᱟᱹ ᱫᱟᱲᱮ ᱟᱨ ᱡᱩᱢᱤᱫ ᱠᱟᱛᱮ ᱵᱚ ᱛᱤᱸᱜᱩ ᱠᱟᱡᱟᱠ ᱮᱱᱟ᱾ ᱵᱷᱟᱨᱚᱛ ᱜᱚ ᱫᱚ ᱤᱝᱨᱮᱡᱽ ᱠᱚᱣᱟᱜ ᱜᱚᱵᱚᱞ ᱨᱮ ᱟᱹᱰᱤ ᱞᱮᱠᱟᱱᱟᱜ ᱟᱱᱟᱴ ᱟᱨ ᱠᱚᱥᱴᱚᱭ ᱥᱟᱦᱟᱣᱮᱫ ᱛᱟᱦᱮᱸ ᱠᱟᱱᱟ᱾ ᱟᱵᱚ ᱦᱚᱲ ᱦᱚᱯᱚᱱ ᱠᱚᱦᱚᱸ ᱟᱹᱰᱤ ᱦᱟᱨᱠᱷᱮᱛ ᱥᱟᱥᱮᱛ ᱥᱮᱞᱮᱫ ᱦᱟᱭ ᱦᱟᱭ ᱛᱮ ᱫᱤᱱ ᱵᱚ ᱠᱷᱮᱢᱟᱣᱮᱫ ᱛᱟᱦᱮᱸ ᱠᱟᱱᱟ᱾ ᱢᱤᱫ ᱢᱟ ᱤᱝᱨᱮᱡᱽ ᱠᱚᱣᱟᱜ ᱜᱩᱞᱟᱹᱢᱤ, ᱫᱚᱥᱟᱨ ᱢᱟ ᱡᱚᱢᱤᱫᱟᱨ ᱢᱟᱦᱟᱡᱚᱱ ᱠᱚᱣᱟᱜ ᱥᱟᱱᱛᱟᱣ ᱥᱟᱥᱮᱛ᱾ ᱡᱩᱢᱤ ᱡᱟᱭᱜᱟ ᱥᱟᱶᱛᱮ ᱮᱨᱟ ᱦᱚᱯᱚᱱ ᱠᱚᱦᱚᱸ ᱵᱚ ᱥᱤᱵᱚᱲ ᱚᱪᱚᱜ ᱠᱟᱱ ᱛᱟᱦᱮᱸ ᱠᱟᱱᱟ᱾ ᱦᱟᱭ ᱨᱮ ᱪᱟᱸᱫᱚ, ᱢᱟ ᱪᱟᱸᱫᱚ ᱵᱟᱧᱪᱟᱣ ᱞᱮᱢ, ᱨᱟᱜ ᱟᱛᱮ ᱦᱚᱦᱚ ᱟᱨ ᱜᱩᱦᱤᱨ ᱦᱩᱭᱩᱜ ᱠᱟᱱ ᱛᱟᱦᱮᱸ ᱠᱟᱱᱟ᱾ ᱚᱱᱠᱟᱱ ᱚᱠᱛᱮ ᱨᱮᱜᱮ ᱱᱚᱣᱟ ᱦᱟᱥᱟ ᱠᱷᱚᱱ ᱜᱮ ᱢᱤᱫ ᱡᱟᱹᱡᱤᱞᱢᱟᱱ ᱵᱷᱟᱨᱚᱛ ᱜᱚ ᱞᱟᱹᱜᱤᱫ ᱥᱩᱯᱨᱩᱛ ᱟᱨ ᱦᱟᱥᱟ ᱦᱚᱯᱚᱱ ᱦᱚᱲ ᱦᱚᱯᱚᱱ ᱠᱚᱣᱟᱜ ᱟᱲᱟᱝ ᱦᱩᱭ ᱠᱟᱛᱮ ᱢᱤᱫ ᱫᱟᱲᱮᱭᱟᱱ ᱦᱚᱯᱚᱱᱮ ᱩᱯᱮᱞ ᱞᱮᱱᱟ᱾ ᱩᱱᱤ ᱡᱤᱣᱤ ᱫᱩᱞᱟᱹᱲ ᱟᱨ ᱚᱱᱛᱚᱨ ᱢᱟᱱ ᱥᱮᱞᱮᱫ ᱵᱚᱱ ᱧᱩᱢᱮ ᱠᱟᱱ ᱛᱤᱞᱠᱟᱹ ᱵᱟᱵᱟ᱾ ᱛᱤᱞᱠᱟᱹ ᱢᱟᱹᱡᱷᱤ ᱢᱮᱱ ᱠᱟᱛᱮ ᱱᱟᱜᱟᱢ ᱨᱮ ᱚᱞ ᱚᱪᱚ ᱟᱠᱟᱱ ᱫᱚ ᱟᱥᱚᱞ ᱧᱩᱛᱩᱢ ᱫᱚ ᱛᱤᱞᱠᱟᱹ ᱢᱩᱨᱢᱩ᱾ 11 ᱯᱷᱮᱵᱽᱨᱩᱣᱟᱨᱤ 1750 ᱨᱮ ᱱᱤᱛᱟᱜ ᱵᱤᱦᱟᱨ ᱯᱚᱱᱚᱛ ᱨᱮᱱᱟᱜ ᱵᱷᱟᱜᱚᱞᱯᱩᱨ ᱡᱤᱞᱟᱹ ᱨᱮᱭᱟᱜ ᱥᱩᱞᱛᱟᱱᱜᱚᱸᱡᱽ ᱴᱚᱴᱷᱟ ᱨᱮ ᱢᱮᱱᱟᱜ ᱦᱩᱰᱤᱧ ᱦᱩᱰᱤᱧ ᱟᱛᱳ ᱛᱤᱞᱚᱠᱯᱩᱨ ᱨᱮᱭ ᱡᱟᱱᱟᱢ ᱞᱮᱱᱟ᱾ ᱟᱛᱳ ᱰᱤᱸᱰᱟᱹ, ᱥᱟᱶᱛᱟ ᱥᱚᱢᱟᱡᱽ ᱥᱟᱱᱟᱢ ᱥᱮᱡ ᱮ ᱵᱮᱸᱜᱮᱫ ᱟᱹᱪᱩᱨ ᱠᱮᱫᱟ᱾ ᱟᱡ ᱨᱮᱱ ᱠᱚ ᱥᱟᱶ ᱥᱟᱶ ᱟᱨ ᱥᱚᱢᱟᱡᱽ ᱨᱮᱱ ᱠᱚᱦᱚᱸ ᱤᱝᱨᱮᱡᱽ ᱠᱚᱣᱟᱜ ᱵᱮᱵᱟᱹᱲᱤᱡ ᱥᱟᱥᱚᱱ, ᱡᱚᱢᱤᱫᱟᱨ ᱢᱟᱦᱟᱡᱚᱱ ᱠᱚᱣᱟᱜ ᱱᱟᱦᱟᱪᱟᱨ ᱨᱮᱭᱟᱜ ᱥᱟᱥᱮᱛ ᱛᱮ ᱛᱚᱜᱚᱡ ᱰᱟᱴᱟ ᱠᱟᱛᱮ ᱡᱤᱣᱮᱫᱚᱜ ᱮ ᱧᱮᱞ ᱠᱮᱫ ᱠᱚᱣᱟ᱾ ᱠᱷᱟᱱ ᱜᱮ ᱚᱱᱟ ᱠᱚ ᱵᱤᱨᱩᱫᱽ ᱨᱮ ᱢᱚᱱᱮ ᱢᱩᱨᱩᱠ ᱠᱟᱛᱮ ᱯᱷᱩᱱᱩᱨᱜᱟᱹᱞ ᱟᱲᱟᱝ ᱮ ᱰᱟᱢ ᱰᱟᱹᱦᱤ ᱠᱮᱫᱟ᱾ ᱛᱤᱞᱠᱟᱹ ᱢᱟᱹᱡᱷᱤ ᱫᱚ ᱜᱤᱫᱽᱨᱟᱹ ᱠᱷᱚᱱ ᱜᱮ ᱟᱹᱰᱤ ᱡᱩᱡᱷᱟᱹᱨᱤᱭᱟᱹᱭ ᱛᱟᱦᱮᱸ ᱠᱟᱱᱟ᱾ ᱵᱤᱨ ᱯᱟᱦᱴᱟ ᱨᱮᱜᱮ ᱵᱟᱹᱲᱛᱤ ᱠᱟᱭᱛᱮ ᱚᱠᱛᱮ ᱫᱚᱭ ᱠᱷᱮᱢᱟᱣᱮᱫ ᱛᱟᱦᱮᱸ ᱠᱟᱱᱟ᱾ ᱜᱩᱞᱮ ᱞᱟᱱᱛᱮ ᱵᱤᱨ ᱨᱮ ᱥᱮᱸᱫᱽᱨᱟ ᱠᱷᱮᱞᱳᱰ ᱟᱹᱰᱤ ᱜᱮᱭ ᱠᱩᱥᱤᱜ ᱠᱟᱱ ᱛᱟᱦᱮᱸ ᱠᱟᱱᱟ᱾ ᱵᱤᱨ ᱵᱩᱨᱩ ᱛᱩᱞᱩᱡ ᱠᱷᱟᱹᱱᱫᱽᱨᱤ ᱡᱚᱯᱲᱟᱣ ᱛᱟᱦᱮᱸ ᱠᱟᱱ ᱛᱟᱭᱟ᱾ ᱵᱤᱨ ᱡᱟᱱᱣᱟᱨ ᱠᱚ ᱛᱩᱞᱩᱡ ᱠᱷᱮᱞᱳᱰ, ᱩᱥᱩᱞ ᱩᱥᱩᱞ ᱫᱟᱨᱮ ᱠᱚᱨᱮ ᱫᱮᱡᱚᱜ ᱥᱮ ᱫᱟᱨᱮ ᱠᱷᱚᱱ ᱫᱟᱨᱮ ᱫᱚᱱ ᱤᱫᱤ ᱠᱷᱩᱵ ᱜᱮᱭ ᱠᱩᱥᱤᱜ ᱠᱟᱱ ᱛᱟᱦᱮᱸ ᱠᱟᱱᱟ᱾ ᱟᱨ ᱚᱱᱟᱛᱮ ᱵᱤᱨ ᱫᱤᱥᱚᱢ ᱡᱤᱭᱚᱱ ᱜᱮ ᱟᱯᱱᱟᱨ ᱡᱤᱭᱚᱱ ᱰᱟᱦᱟᱨ ᱮ ᱵᱮᱱᱟᱣ ᱞᱮᱫᱼᱟ᱾ ᱟᱨ ᱱᱚᱣᱟ ᱠᱚ ᱦᱮᱣᱟ ᱟᱨ ᱡᱤᱭᱚᱱ ᱨᱮᱱᱟᱜ ᱪᱚᱞᱚᱱ ᱜᱮ ᱛᱟᱭᱱᱚᱢ ᱛᱮ ᱩᱱᱤᱭᱟᱜ ᱯᱷᱩᱱᱩᱨᱜᱟᱹᱞ ᱞᱟᱹᱲᱦᱟᱹᱭ ᱞᱟᱹᱜᱤᱫ ᱯᱚᱨᱦᱚᱣᱟᱱᱟᱜ ᱥᱟᱹᱵᱤᱛ ᱮᱱᱟ᱾ ᱜᱤᱫᱽᱨᱟᱹ ᱠᱷᱚᱱ ᱜᱮ ᱤᱝᱨᱮᱡᱽ ᱠᱚᱣᱟᱜ ᱱᱟᱦᱟᱪᱟᱨ ᱮ ᱧᱮᱞᱮᱫ ᱛᱟᱦᱮᱸ ᱠᱟᱱᱟ ᱡᱮ ᱪᱮᱫ ᱞᱮᱠᱟ ᱟᱛᱳ ᱟᱨ ᱵᱤᱨ ᱠᱚᱨᱮ ᱛᱟᱦᱮᱱ ᱠᱟᱱ ᱦᱚᱲ ᱦᱚᱯᱚᱱ ᱠᱚ ᱩᱱᱠᱩ ᱦᱚᱛᱮ ᱛᱮᱠᱚ ᱥᱟᱱᱛᱟᱣ ᱚᱪᱚᱜ ᱠᱟᱱ ᱛᱟᱦᱮᱸ ᱠᱟᱱᱟ᱾ ᱵᱤᱨ ᱦᱟᱥᱟ ᱟᱨ ᱫᱟᱜ ᱨᱮᱭᱟᱜ ᱦᱚᱲ ᱦᱚᱯᱚᱱ ᱠᱚᱣᱟᱜ ᱦᱚᱠ ᱟᱹᱭᱫᱟᱹᱨᱤ ᱠᱚ ᱠᱮᱪᱮᱫ ᱠᱟᱛᱮ ᱜᱤᱫᱽᱨᱟᱹ ᱯᱤᱫᱽᱨᱟᱹ, ᱮᱨᱟ ᱵᱟᱵᱟ, ᱦᱟᱲᱟᱢ ᱦᱚᱲ ᱠᱚ ᱥᱟᱱᱟᱢ ᱠᱚᱜᱮ ᱠᱚ ᱠᱚᱪᱞᱚᱱᱮᱫ ᱠᱚ ᱛᱟᱦᱮᱸ ᱠᱟᱱᱟ᱾ ᱦᱚᱲ ᱦᱚᱯᱚᱱ ᱠᱚᱣᱟᱜ ᱱᱚᱣᱟ ᱠᱚᱪᱞᱚᱱ ᱧᱮᱞᱛᱮ ᱛᱤᱞᱠᱟᱹ ᱢᱩᱨᱢᱩ ᱥᱮ ᱛᱤᱞᱠᱟᱹ ᱢᱟᱹᱡᱷᱤᱭᱟᱜ ᱚᱱᱛᱚᱨ ᱫᱚ ᱟᱹᱰᱤ ᱜᱮ ᱥᱚᱵᱚᱜᱚᱜ ᱠᱟᱱ ᱛᱟᱦᱮᱸ ᱠᱟᱱᱟ᱾ ᱟᱨ ᱵᱟᱹᱭ ᱵᱟᱹᱭ ᱛᱮ ᱱᱚᱣᱟ ᱫᱩᱠ ᱫᱚ ᱚᱱᱛᱚᱨ ᱥᱮᱸᱜᱮᱞ ᱨᱮ ᱵᱚᱫᱚᱞᱚᱜ ᱮᱦᱚᱵ ᱮᱱᱟ᱾ ᱱᱚᱣᱟ ᱚᱱᱛᱚᱨ ᱥᱮᱸᱜᱮᱞ ᱫᱚ ᱫᱟᱦᱜᱟᱣ ᱛᱮᱜᱮ ᱛᱟᱦᱮᱸ ᱤᱫᱤᱭᱮᱱᱟ᱾ ᱟᱨ ᱢᱤᱫ ᱫᱤᱱ ᱫᱚ ᱛᱤᱞᱠᱟᱹ ᱢᱟᱹᱡᱷᱤ ᱫᱚ ᱵᱨᱤᱴᱤᱥ ᱥᱚᱨᱠᱟᱨ, ᱤᱝᱨᱮᱡᱽ ᱠᱚ ᱟᱨ ᱡᱚᱢᱤᱫᱟᱨ ᱢᱟᱦᱟᱡᱚᱱ ᱠᱚ ᱵᱤᱨᱩᱫᱽ ᱨᱮ ᱞᱤᱞᱠᱟᱹᱨ ᱥᱮᱞᱮᱫ ᱮ ᱛᱤᱸᱜᱩᱭᱮᱱᱟ ᱟᱜ ᱥᱟᱨ ᱟᱱᱛᱮ᱾ ᱥᱩᱞᱛᱟᱱᱜᱚᱸᱡᱽ ᱠᱷᱚᱱ ᱨᱟᱡᱽᱢᱚᱦᱚᱞ ᱦᱟᱹᱵᱤᱡ ᱤᱝᱨᱮᱡᱽ ᱡᱚᱢᱤᱫᱟᱨ ᱟᱨ ᱢᱟᱦᱟᱡᱚᱱ ᱠᱚᱣᱟᱜ ᱱᱟᱦᱟᱪᱟᱨ ᱵᱤᱨᱩᱫᱽ ᱨᱮ ᱯᱷᱩᱱᱩᱨᱜᱟᱹᱞ ᱞᱟᱹᱜᱤᱫ ᱮ ᱦᱚᱦᱚ ᱠᱮᱫᱟ, ᱵᱤᱜᱩᱞ ᱮ ᱚᱨᱚᱝ ᱠᱮᱫᱟ 1771 ᱥᱮᱨᱢᱟ ᱨᱮ᱾ ᱤᱝᱨᱮᱡᱽ ᱠᱚ ᱵᱤᱨᱩᱫᱽ ᱨᱮ ᱞᱟᱹᱲᱦᱟᱹᱭ ᱨᱮᱭᱟᱜ ᱠᱚ ᱰᱷᱟᱹᱨᱣᱟᱹᱜ ᱠᱮᱫᱟ᱾ ᱚᱲᱟᱜ ᱰᱤᱸᱰᱟᱹ ᱠᱷᱚᱱ ᱵᱟᱵᱟ ᱦᱚᱲ ᱠᱚ ᱩᱰᱩᱠ ᱦᱮᱡ ᱮᱱᱟ ᱛᱤᱞᱠᱟᱹ ᱢᱟᱹᱡᱷᱤᱭᱟᱜ ᱟᱹᱭᱩᱨ ᱨᱮ ᱤᱝᱨᱮᱡᱽ ᱠᱚ ᱥᱟᱶᱛᱮ ᱞᱟᱹᱲᱦᱟᱹᱭ᱾ ᱦᱚᱲ ᱯᱷᱟᱹᱫ ᱠᱚᱫᱚ ᱫᱟᱨᱮ ᱠᱚᱨᱮ ᱠᱷᱚᱱ ᱜᱮ ᱤᱝᱨᱮᱡᱽ ᱯᱷᱟᱹᱫ ᱠᱚ ᱥᱟᱶ ᱛᱮᱠᱚ ᱞᱟᱹᱲᱦᱟᱹᱭ ᱠᱟᱱ ᱛᱟᱦᱮᱱᱟ ᱟᱨ ᱟᱜᱼᱥᱟᱨ ᱛᱮᱠᱚ ᱛᱩᱧᱮᱫ ᱠᱚ ᱛᱟᱦᱮᱸ ᱠᱟᱱᱟ᱾ ᱟᱭᱢᱟ ᱴᱷᱮᱱ ᱛᱟᱯᱟᱢ ᱨᱮ ᱤᱝᱨᱮᱡᱽ ᱥᱤᱯᱟᱹᱦᱤ ᱠᱚᱫᱚ ᱠᱚ ᱞᱟᱜᱟ ᱚᱪᱚᱭᱮᱱᱟ᱾ ᱮᱱᱛᱮ ᱵᱤᱨ ᱨᱮ ᱞᱟᱹᱲᱦᱟᱹᱭ ᱵᱟᱝ ᱜᱮᱠᱚ ᱫᱟᱲᱮᱜ ᱠᱟᱱ ᱛᱟᱦᱮᱸ ᱠᱟᱱᱟ᱾ ᱞᱚᱨᱰ ᱠᱞᱤᱵᱷᱞᱮᱱᱰ ᱫᱚ ᱚᱱᱟ ᱠᱚ ᱫᱤᱱ ᱵᱷᱟᱜᱚᱞᱯᱩᱨ ᱨᱮᱱ ᱠᱚᱢᱤᱥᱚᱱᱟᱨ ᱮ ᱛᱟᱦᱮᱸ ᱠᱟᱱᱟ᱾ ᱵᱷᱟᱜᱚᱞᱯᱩᱨ ᱠᱷᱚᱱ ᱨᱟᱡᱽᱢᱚᱦᱚᱞ ᱦᱟᱹᱵᱤᱡ ᱯᱟᱥᱱᱟᱣ ᱟᱠᱟᱱ ᱵᱤᱨ ᱨᱮ ᱛᱤᱞᱠᱟᱹ ᱢᱟᱹᱡᱷᱤ ᱥᱮᱸᱫᱽᱨᱟᱭᱮ ᱠᱚ ᱮᱦᱚᱵ ᱮᱱᱟ ᱤᱝᱨᱮᱡᱽ ᱥᱤᱯᱟᱹᱦᱤ ᱠᱚ ᱠᱞᱤᱵᱷᱞᱮᱱᱰ ᱟᱜ ᱟᱹᱭᱩᱨ ᱨᱮ᱾ ᱩᱱ ᱡᱚᱠᱷᱮᱡ ᱛᱤᱞᱠᱟᱹ ᱢᱟᱹᱡᱷᱤ ᱟᱨ ᱩᱱᱤ ᱨᱮᱱ ᱦᱚᱲ ᱯᱷᱟᱹᱫ ᱠᱚ ᱫᱟᱨᱮ ᱠᱷᱚᱱ ᱠᱚ ᱞᱟᱹᱲᱦᱟᱹᱭ ᱠᱟᱱ ᱛᱟᱦᱮᱸ ᱠᱟᱱᱟ᱾ ᱛᱤᱞᱠᱟᱹ ᱢᱟᱹᱡᱷᱤ ᱫᱚ ᱥᱟᱫᱚᱢ ᱨᱮ ᱫᱮᱡ ᱟᱠᱟᱱ ᱠᱞᱤᱵᱷᱞᱮᱱᱰ ᱮ ᱧᱮᱞ ᱠᱮᱫᱮ ᱠᱷᱟᱱ ᱟᱜ ᱥᱟᱨ ᱛᱮᱭ ᱛᱩᱧ ᱠᱮᱫᱮᱭᱟ᱾ ᱛᱟᱭᱚᱢ ᱛᱮ ᱵᱟᱰᱟᱭᱮᱱᱟ ᱡᱮ ᱠᱞᱤᱵᱷᱞᱮᱱᱰ ᱫᱚᱭ ᱜᱚᱡ ᱮᱱᱟ᱾ ᱱᱚᱣᱟ ᱫᱚ 1784 ᱥᱮᱨᱢᱟ ᱨᱮ ᱦᱩᱭ ᱞᱮᱱᱟ᱾ ᱵᱨᱤᱴᱤᱥ ᱥᱟᱥᱚᱱ ᱟᱨ ᱤᱝᱨᱮᱡᱽ ᱥᱤᱯᱟᱹᱦᱤ ᱠᱚ ᱟᱹᱰᱤ ᱜᱮᱠᱚ ᱵᱚᱛᱚᱨ ᱮᱱᱟ᱾ ᱛᱤᱞᱠᱟᱹ ᱢᱟᱹᱡᱷᱤ ᱮᱨᱮᱥᱴᱮ ᱥᱮ ᱜᱚᱡᱮ ᱞᱟᱹᱜᱤᱫ ᱯᱚᱱᱛᱷᱟᱭ ᱠᱚ ᱮᱦᱚᱵ ᱮᱱᱟ ᱡᱮ ᱪᱮᱫ ᱞᱮᱠᱟ ᱯᱷᱟᱹᱥᱤᱭᱟᱹᱨ ᱟᱛᱮ ᱠᱚ ᱥᱟᱵᱮ᱾ ᱢᱤᱫ ᱧᱤᱫᱟᱹ ᱛᱤᱞᱠᱟᱹ ᱢᱟᱹᱡᱷᱤ ᱟᱨ ᱩᱱᱤ ᱨᱮᱱ ᱯᱷᱟᱹᱫ ᱨᱮᱱ ᱠᱚ ᱡᱤᱛᱟᱹᱣ ᱟᱠᱟᱱ ᱧᱩᱛᱩᱢ ᱛᱮᱠᱚ ᱠᱩᱥᱤ ᱨᱟᱹᱥᱠᱟᱹᱜ ᱠᱟᱱ ᱛᱟᱦᱮᱸ ᱠᱟᱱᱟ᱾ ᱮᱱᱮᱡ ᱟᱨ ᱥᱮᱨᱮᱧ ᱫᱩᱨᱟᱹᱝ ᱨᱮᱠᱚ ᱞᱚᱵᱫᱷᱟᱣ ᱟᱠᱟᱱ ᱛᱟᱦᱮᱸ ᱠᱟᱱᱟ᱾ ᱩᱱ ᱡᱚᱠᱷᱮᱱ ᱜᱮ ᱤᱝᱨᱮᱡᱽ ᱥᱤᱯᱟᱹᱦᱤ ᱠᱚᱫᱚ ᱫᱷᱟᱯ ᱠᱚ ᱮᱢ ᱠᱮᱫᱟ᱾ ᱦᱚᱲ ᱯᱷᱟᱹᱫ ᱟᱪᱠᱟ ᱨᱮᱠᱚ ᱛᱟᱦᱮᱸ ᱠᱟᱱᱟ ᱟᱨ ᱚᱱᱟ ᱤᱭᱟᱹᱛᱮ ᱞᱟᱹᱲᱦᱟᱹᱭ ᱞᱮᱱ ᱨᱮᱦᱚᱸ ᱠᱚ ᱵᱟᱠᱚ ᱫᱟᱲᱮ ᱞᱮᱱᱟ᱾ ᱟᱭᱢᱟ ᱦᱚᱲ ᱵᱤᱨ ᱵᱟᱱᱴᱟ ᱠᱚᱫᱚ ᱠᱚ ᱜᱚᱡ ᱚᱪᱚᱭᱮᱱᱟ, ᱢᱮᱱᱠᱷᱟᱱ ᱞᱟᱹᱲᱦᱟᱹᱭ ᱜᱟᱹᱠᱷᱩᱲᱤᱭᱟᱹ ᱛᱤᱞᱠᱟᱹ ᱢᱟᱹᱡᱷᱤ ᱫᱚ ᱵᱟᱝ ᱠᱚ ᱥᱟᱵ ᱫᱟᱲᱮᱭᱟᱫᱮᱭᱟ᱾ ᱩᱱᱤ ᱫᱚ ᱚᱸᱰᱮ ᱠᱷᱚᱱ ᱯᱩᱥᱠᱩᱡ ᱫᱟᱹᱲ ᱠᱮᱫᱟᱭ᱾ ᱵᱩᱨᱩ ᱰᱩᱝᱨᱤ ᱨᱮᱭ ᱩᱠᱩᱭᱮᱱᱟ᱾ ᱩᱠᱩ ᱩᱠᱩ ᱜᱮ ᱞᱮᱠᱷᱟ ᱥᱩᱢᱩᱝ ᱜᱟᱛᱮ ᱠᱚ ᱥᱟᱶᱛᱮ ᱞᱟᱹᱲᱦᱟᱹᱭ ᱫᱚᱭ ᱪᱟᱞᱟᱣ ᱤᱫᱤᱭᱮᱫ ᱛᱟᱦᱮᱸ ᱠᱟᱱᱟ᱾ ᱟᱫᱚ ᱤᱝᱨᱮᱡᱽ ᱠᱚᱫᱚ ᱛᱤᱞᱠᱟᱹ ᱢᱟᱹᱡᱷᱤ ᱞᱟᱹᱜᱤᱫ ᱟᱸᱫᱷᱟ ᱛᱮ ᱥᱟᱵᱮ ᱡᱷᱟᱹᱞᱤ ᱛᱮᱭᱟᱨ ᱠᱚ ᱢᱮᱱᱣᱟᱱᱟ᱾ ᱛᱤᱞᱠᱟᱹ ᱢᱟᱹᱡᱷᱤ ᱨᱮᱱ ᱢᱤᱫᱴᱮᱱ ᱜᱟᱛᱮ ᱜᱮ ᱟᱠᱚ ᱥᱮᱡ ᱢᱤᱞᱟᱹᱣ ᱠᱟᱛᱮ ᱩᱱᱤ ᱩᱠᱩ ᱟᱠᱟᱱ ᱡᱟᱭᱜᱟ ᱨᱮᱭᱟᱜ ᱵᱷᱮᱫ ᱠᱚ ᱵᱟᱰᱟᱭ ᱡᱚᱝ ᱠᱚ ᱜᱚᱴᱟ ᱠᱮᱫᱟ᱾ ᱤᱝᱨᱮᱡᱽ ᱠᱚ ᱥᱟᱶ ᱛᱤ ᱥᱟᱯᱟᱵ ᱟᱠᱟᱱ ᱛᱤᱞᱠᱟᱹ ᱢᱟᱹᱡᱷᱤ ᱨᱮᱱ ᱩᱱᱤ ᱜᱟᱛᱮ ᱜᱮ ᱤᱝᱨᱮᱡᱽ ᱥᱤᱯᱟᱹᱦᱤ ᱠᱚ ᱩᱱᱤᱭᱟᱜ ᱩᱠᱩ ᱴᱷᱟᱹᱭ ᱮ ᱞᱟᱹᱭ ᱟᱫ ᱠᱚᱣᱟ᱾ ᱟᱨ ᱚᱱᱠᱟ ᱞᱮᱠᱟᱛᱮ ᱛᱤᱞᱠᱟᱹ ᱵᱟᱵᱟ ᱫᱚ ᱤᱝᱨᱮᱡᱽ ᱥᱤᱯᱟᱹᱦᱤ ᱠᱚ ᱦᱚᱛᱮ ᱛᱮᱭ ᱥᱟᱵ ᱚᱪᱚ ᱟᱸᱡᱚᱢ ᱠᱮᱫ ᱛᱟᱵᱚᱱᱟᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾